ᱚᱱᱟ ᱛᱮᱵᱚᱱ ᱚᱞᱟ ᱵᱟᱹᱵᱩ ᱡᱟᱱᱟᱢ ᱯᱟᱹᱨᱥᱤ ᱨᱚᱲ᱾ ᱟᱵᱚᱣᱟᱜ ᱫᱚ ᱥᱮᱨᱮᱧ ᱨᱮ, ᱠᱩᱫᱩᱢ ᱨᱮ, ᱠᱟᱹᱥᱱᱤ ᱨᱮ, ᱥᱟᱱᱟᱢᱟᱜ ᱱᱚᱝᱠᱟᱱᱟᱜ ᱟᱵᱚᱣᱟᱜ ᱚᱞᱚᱜ ᱯᱟᱲᱦᱟᱜ ᱢᱮᱱᱟᱜ ᱛᱟᱵᱚᱱᱟ᱾ ᱵᱮᱥ ᱵᱩᱡᱩᱜ ᱠᱟᱱᱟ ᱥᱮ ᱵᱟᱝ? ᱪᱮᱦᱨᱟ ᱵᱩᱡᱩᱜ ᱠᱟᱱᱟ ᱛᱚ? ᱦᱳᱭ, ᱫᱚᱢᱮ ᱠᱤᱱ ᱫᱟᱞ ᱯᱮᱭᱟ ᱟᱯᱮ? ᱵᱟᱹᱠᱤᱱ ᱫᱟᱫᱟᱞᱟ ᱥᱮ? ᱦᱳᱭ, ᱟᱵᱚᱣᱟᱜ ᱛᱮ ᱚᱞᱚᱜ ᱯᱮ, ᱯᱟᱲᱦᱟᱜ ᱯᱮ, ᱥᱮᱬᱟᱜ ᱯᱮ, ᱴᱷᱤᱠᱟ? ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞᱟᱵᱚᱱ ᱠᱟᱱᱟ᱾ ᱛᱮᱦᱮᱧ ᱥᱟᱶᱛᱟ ᱮᱵᱷᱮᱱ ᱟᱨᱦᱚᱸ ᱥᱮᱴᱮᱨᱮᱱᱟᱭ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱚᱡᱚᱫᱤᱭᱟᱹ ᱵᱩᱨᱩ ᱪᱮᱛᱟᱱ ᱨᱮ ᱱᱤᱛᱚᱜ ᱦᱟᱸᱜ ᱥᱟᱶᱛᱟ ᱮᱵᱷᱮᱱ ᱢᱮᱱᱟᱭᱟ᱾ ᱟᱨ ᱡᱟᱦᱟᱸ ᱞᱮᱠᱟ ᱵᱚᱱ ᱧᱮᱞᱮᱜᱼᱟ, ᱚᱡᱚᱫᱤᱭᱟᱹ ᱵᱩᱨᱩ ᱪᱮᱛᱟᱱ ᱨᱮᱱᱟᱜ ᱱᱤᱭᱩᱡᱽ ᱟᱨ ᱠᱷᱚᱵᱚᱨ ᱡᱟᱦᱟᱸ ᱥᱳᱥᱟᱞ ᱢᱤᱰᱤᱭᱟ ᱨᱮ ᱜᱩᱨᱞᱟᱹᱜ ᱠᱟᱱ, ᱢᱟᱸᱰᱨᱟᱜ ᱠᱟᱱ, ᱠᱟᱢᱥᱟᱜ ᱠᱟᱱ, ᱢᱮᱱᱫᱚ ᱪᱮᱫ? ᱡᱟᱦᱟᱸ ᱫᱚ ᱡᱤᱞᱤᱧ ᱥᱮᱨᱮᱧ ᱟᱛᱳ ᱨᱮᱱᱟᱜ ᱡᱟᱦᱟᱸ ᱚᱱᱟ ᱤᱛᱩᱱ ᱟᱥᱲᱟ, ᱡᱟᱦᱟᱸ ᱫᱚ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ, ᱚᱱᱟ ᱤᱛᱩᱱ ᱟᱥᱲᱟ ᱤᱫᱤ ᱠᱟᱛᱮᱫ ᱟᱹᱰᱤ ᱜᱟᱱ ᱜᱮ ᱥᱳᱥᱟᱞ ᱢᱤᱰᱤᱭᱟ ᱨᱮ ᱱᱤᱛᱚᱜ ᱠᱷᱚᱵᱚᱨ ᱠᱚ ᱯᱟᱥᱱᱟᱜ ᱠᱟᱱᱟ, ᱠᱷᱚᱵᱚᱨ ᱠᱚ ᱜᱷᱟᱱᱴᱟᱜ ᱠᱟᱱᱟ, ᱠᱚᱱᱴᱨᱳᱵᱷᱟᱨᱥᱤ ᱦᱚᱸ ᱥᱤᱨᱡᱟᱹᱜ ᱠᱟᱱᱟ᱾ ᱟᱨ ᱱᱚᱣᱟ ᱫᱚ ᱥᱟᱹᱨᱤ ᱠᱟᱛᱷᱟ ᱠᱟᱱᱟ, ᱡᱟᱦᱟᱸ ᱚᱞᱚᱜ ᱯᱟᱲᱦᱟᱣ ᱜᱮ ᱟᱵᱚᱣᱟᱜ ᱵᱟᱨᱟᱦᱤ ᱠᱟᱱᱟ, ᱡᱟᱦᱟᱸ ᱫᱚ ᱜᱩᱨᱩ ᱜᱚᱢᱠᱮ ᱦᱚᱸᱭ ᱞᱟᱹᱭ ᱟᱠᱟᱫᱼᱟ, ᱚᱞᱚᱜ ᱯᱟᱲᱦᱟᱣ ᱜᱮ ᱟᱵᱚᱣᱟᱜ ᱵᱟᱨᱟᱦᱤ ᱠᱟᱱᱟ, ᱚᱞᱚᱜ ᱯᱟᱲᱦᱟᱣ ᱜᱮ ᱟᱵᱚ ᱫᱚᱭ ᱛᱚᱞ ᱫᱚᱦᱚ ᱵᱚᱱᱟ᱾ ᱟᱫᱚ ᱱᱚᱣᱟ ᱞᱟᱹᱜᱤᱫ ᱢᱟ ᱟᱭᱢᱟ ᱥᱟᱨᱦᱟᱣ ᱜᱮ, ᱢᱮᱱᱠᱷᱟᱱ ᱵᱩᱨᱩ ᱪᱮᱛᱟᱱ ᱨᱮᱱᱟᱜ ᱡᱟᱦᱟᱸ ᱜᱷᱚᱴᱚᱱᱟ ᱠᱟᱱᱟ, ᱪᱮᱫ ᱠᱟᱱᱟ ᱥᱟᱹᱨᱤᱭᱟᱜ, ᱪᱮᱫ ᱠᱟᱱᱟ ᱩᱠᱩ ᱫᱟᱱᱟᱝ ᱨᱮ ᱪᱮᱫ ᱢᱮᱱᱟᱜᱼᱟ, ᱚᱱᱟᱜᱮ ᱥᱟᱶᱛᱟ ᱮᱵᱷᱮᱱ ᱥᱚᱫᱚᱨ ᱟᱵᱚᱱ ᱞᱟᱹᱜᱤᱫ ᱜᱮ ᱦᱮᱡ ᱟᱠᱟᱱᱟ᱾ ᱱᱚᱣᱟ ᱜᱮ ᱟᱥᱚᱞ ᱟᱨ ᱡᱳᱥ ᱟᱨ ᱴᱟᱨᱜᱮᱴ ᱠᱟᱱ ᱛᱟᱭᱟ᱾ ᱡᱟᱦᱟᱸ ᱞᱮᱠᱟ ᱵᱚᱱ ᱵᱟᱲᱟᱭᱟ ᱡᱮ ᱵᱩᱨᱩ ᱫᱚ ᱛᱤᱱ ᱢᱟᱨᱟᱝᱟ, ᱢᱮᱱᱠᱷᱟᱱ ᱟᱹᱰᱤ ᱢᱟᱨᱟᱝ ᱵᱩᱨᱩ ᱠᱟᱱᱟ, ᱢᱚᱬᱮ ᱜᱚᱴᱮᱡ ᱵᱞᱚᱠ ᱮ ᱫᱚᱠᱷᱚᱞ ᱟᱠᱟᱫᱼᱟ, ᱟᱨ ᱡᱟᱦᱟᱸ ᱫᱚ 84ᱴᱤ ᱥᱮ 85ᱴᱤ ᱟᱛᱳ ᱢᱮᱱᱟᱜᱼᱟ, ᱟᱨ ᱡᱟᱦᱟᱸ ᱞᱮᱠᱟ ᱤᱛᱩᱱ ᱟᱥᱲᱟ ᱦᱚᱸ ᱟᱹᱰᱤ ᱥᱟᱸᱜᱮ ᱢᱮᱱᱟᱜᱼᱟ᱾ ᱚᱱᱠᱟᱛᱮ ᱥᱟᱶᱛᱟ ᱮᱵᱷᱮᱱ ᱤᱛᱩᱱ ᱟᱥᱲᱟᱭ ᱵᱷᱤᱡᱤᱴᱮᱜᱼᱟ᱾ ᱛᱮᱦᱮᱧ ᱡᱟᱦᱟᱸ ᱱᱤᱛᱚᱜ ᱡᱟᱦᱟᱸ ᱟᱛᱳ ᱨᱮ ᱢᱮᱱᱟᱭᱟ, ᱱᱚᱣᱟ ᱫᱚ ᱥᱟᱱᱛᱟᱲ ᱛᱮᱠᱚ ᱢᱮᱛᱟᱜᱼᱟ ᱠᱚᱢᱞᱟ ᱵᱟᱹᱭᱦᱟᱹᱲ᱾ ᱠᱚᱢᱞᱟ ᱵᱟᱹᱭᱦᱟᱹᱲ, ᱦᱳᱭ, ᱟᱨ ᱫᱤᱠᱩ ᱛᱮᱫᱚ ᱠᱚ ᱢᱮᱛᱟᱜᱼᱟ ᱠᱚᱢᱞᱟ ᱵᱚᱦᱟᱞ᱾ ᱛᱚ ᱱᱚᱣᱟ ᱟᱛᱳ ᱨᱮᱜᱮ ᱥᱟᱶᱛᱟ ᱮᱵᱷᱮᱱ ᱢᱮᱱᱟᱭᱟ, ᱟᱨ ᱡᱟᱦᱟᱸ ᱡᱤᱞᱤᱧ ᱥᱮᱨᱮᱧ ᱥᱮᱱᱚᱜ ᱞᱟᱹᱜᱤᱫ ᱡᱟᱦᱟᱸ ᱨᱳᱰ ᱠᱟᱱᱟ, ᱡᱟᱦᱟᱸ ᱦᱤᱞ ᱴᱚᱯ ᱠᱷᱚᱱ ᱦᱤᱡᱩᱜᱼᱟ, ᱱᱚᱣᱟ ᱨᱳᱰ ᱛᱮᱜᱮᱢ ᱪᱟᱞᱟᱜᱼᱟ ᱡᱤᱞᱤᱧ ᱥᱮᱨᱮᱧ᱾ ᱟᱨ ᱡᱟᱦᱟᱸ ᱞᱮᱠᱟ ᱫᱤᱞᱠᱷᱟᱱ ᱤᱭᱩᱴᱩᱵᱽ ᱪᱮᱱᱮᱞ ᱨᱮ ᱡᱟᱦᱟᱸ ᱵᱚᱱ ᱧᱮᱞ ᱟᱠᱟᱫᱼᱟ, ᱩᱱᱤ ᱨᱚᱲ ᱟᱠᱟᱫᱼᱟ ᱡᱮ ᱡᱤᱞᱤᱧ ᱥᱮᱨᱮᱧ ᱥᱮᱱᱚᱜ ᱰᱟᱦᱟᱨ, ᱡᱟᱦᱟᱸ ᱰᱟᱦᱟᱨ ᱨᱮ ᱪᱮᱫ ᱦᱚᱸ ᱚᱱᱠᱟᱱᱟᱜ ᱫᱚᱠᱟᱱ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱢᱮᱱᱠᱷᱟᱱ ᱛᱮᱦᱮᱧ ᱱᱚᱣᱟ ᱠᱚᱢᱞᱟ ᱵᱟᱹᱭᱦᱟᱹᱲ ᱥᱮ ᱱᱚᱣᱟ ᱠᱚᱢᱞᱟ ᱵᱚᱦᱟᱞ ᱨᱮᱧ ᱩᱫᱩᱜ ᱟᱵᱚᱱᱟ ᱟᱠᱚᱣᱟᱜ ᱡᱟᱦᱟᱸ ᱫᱳᱭᱱᱚᱱᱫᱤᱱ ᱵᱮᱵᱚᱦᱟᱨ ᱨᱮᱱᱟᱜ ᱡᱟᱦᱟᱸ ᱠᱟᱹᱴᱤᱡ ᱞᱟᱹᱴᱩ ᱡᱤᱱᱤᱥ ᱯᱚᱛᱨᱚ ᱠᱚ, ᱡᱟᱦᱟᱸ ᱚᱱᱠᱟᱱᱟᱜ ᱴᱩᱨᱤᱥᱴ ᱠᱚ ᱵᱟᱠᱷᱨᱟ ᱡᱟᱦᱟᱸ ᱠᱚ ᱧᱟᱢᱚᱜᱼᱟ ᱡᱚᱢᱟᱜ ᱧᱩᱣᱟᱜ, ᱱᱚᱣᱟ ᱠᱚ ᱢᱮᱱᱟᱜᱼᱟ ᱥᱮ ᱵᱟᱹᱱᱩᱜᱼᱟ᱾ ᱛᱚ ᱠᱮᱢᱮᱨᱟ ᱯᱟᱨᱥᱚᱱ ᱠᱟᱱᱛᱚ ᱦᱮᱢᱵᱨᱚᱢ ᱜᱚᱢᱠᱮ, ᱛᱷᱚᱲᱟ ᱢᱩᱵᱷᱤᱝ ᱤᱧ ᱢᱮᱛᱟᱭᱟ ᱠᱮᱢᱮᱨᱟ᱾ ᱱᱚᱰᱮ ᱱᱤᱛᱚᱜ ᱦᱟᱸᱜ ᱠᱚᱢᱞᱟ ᱵᱟᱹᱭᱦᱟᱹᱲ ᱨᱮ ᱟᱵᱚ ᱢᱮᱱᱟᱜ ᱵᱚᱱᱟ᱾ ᱱᱚᱰᱮ ᱠᱩᱞᱦᱤ ᱨᱮ ᱟᱹᱰᱤ ᱜᱟᱱ ᱦᱚᱲ ᱢᱮᱱᱟᱜ ᱠᱚᱣᱟ᱾ ᱱᱚᱰᱮ ᱟᱵᱚᱨᱮᱱ ᱥᱟᱶᱛᱟ ᱨᱮᱱ ᱜᱮ ᱟᱹᱰᱤ ᱜᱟᱱ ᱯᱩᱨᱩᱫᱷᱩᱞ ᱠᱚ, ᱥᱟᱱᱟᱢ ᱠᱚᱜᱮ᱾ ᱱᱚᱰᱮ ᱵᱚᱱ ᱧᱮᱞᱮᱜᱼᱟ ᱢᱤᱫ ᱫᱚᱠᱟᱱ ᱢᱮᱱᱟᱜᱼᱟ᱾ ᱛᱚ ᱱᱚᱰᱮ ᱦᱟᱸᱜ ᱢᱤᱫ ᱫᱤᱫᱤ ᱢᱮᱱᱟᱭᱟ, ᱱᱩᱭ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱟᱪᱪᱷᱟ ᱫᱤᱫᱤ, ᱢᱟ ᱯᱩᱭᱞᱩ ᱨᱮ ᱡᱚᱦᱟᱨ ᱜᱮ᱾ ᱡᱚᱦᱟᱨ᱾ ᱟᱪᱪᱷᱟ ᱫᱤᱫᱤ, ᱢᱟᱥᱮ ᱟᱢᱟᱜ ᱪᱮᱫ ᱛᱟᱢ ᱧᱩᱛᱩᱢ? ᱤᱧᱟᱹᱜ ᱪᱟᱸᱫᱽᱢᱩᱱᱤ ᱢᱟᱨᱰᱤ᱾ ᱪᱟᱸᱫᱽᱢᱩᱱᱤ ᱢᱟᱨᱰᱤ᱾ ᱟᱨ ᱱᱚᱣᱟ ᱟᱛᱳ ᱧᱩᱛᱩᱢ ᱪᱮᱫ ᱠᱟᱱ ᱛᱟᱯᱮᱭᱟ? ᱠᱟᱢᱞᱟ ᱵᱟᱹᱭᱦᱟᱹᱲ᱾ ᱠᱟᱢᱞᱟ ᱵᱟᱹᱭᱦᱟᱹᱲ᱾ ᱟᱪᱪᱷᱟ, ᱡᱤᱞᱤᱧ ᱥᱮᱨᱮᱧ ᱟᱛᱳᱢ ᱟᱸᱡᱚᱢ ᱟᱠᱟᱫᱟ? ᱦᱮᱸ, ᱟᱸᱡᱚᱢ ᱟᱠᱟᱫᱟᱹᱧ᱾ ᱛᱤᱱᱟᱹᱜ ᱥᱟᱺᱜᱤᱧᱟ ᱱᱚᱰᱮ ᱠᱷᱚᱡ? ᱱᱚᱰᱮ ᱠᱷᱚᱡ ᱥᱟᱺᱜᱤᱧ ᱜᱮᱭᱟ, ᱠᱤᱞᱳᱢᱤᱴᱟᱨ ᱫᱚ ᱵᱟᱹᱧ ᱵᱩᱡᱽ ᱫᱟᱲᱮᱭᱟᱜᱼᱟ, ᱤᱧ ᱫᱚ ᱯᱟᱲᱦᱟᱣ ᱦᱚᱲ ᱫᱚ ᱵᱟᱝ ᱠᱟᱹᱱᱟᱹᱧ ᱥᱮ᱾ ᱟᱪᱪᱷᱟ᱾ ᱛᱚ ᱥᱟᱺᱜᱤᱧ ᱜᱮᱭᱟ᱾ ᱦᱳᱭ, ᱟᱫᱚ ᱱᱚᱣᱟ ᱰᱟᱦᱟᱨ ᱛᱮᱜᱮ ᱛᱚ ᱡᱤᱞᱤᱧ ᱥᱮᱨᱮᱧ ᱥᱮᱱ ᱜᱟᱱᱚᱜᱼᱟ? ᱱᱚᱣᱟ ᱰᱟᱦᱟᱨ ᱛᱮᱜᱮ᱾ ᱱᱚᱣᱟ ᱰᱟᱦᱟᱨ ᱛᱮᱜᱮ ᱛᱚ ᱟᱹᱰᱤ ᱵᱮᱥ ᱠᱚ ᱥᱮᱱ ᱫᱟᱲᱮᱭᱟᱜᱼᱟ᱾ ᱦᱮᱸ, ᱟᱹᱰᱤ ᱵᱮᱥ ᱠᱚ ᱥᱮᱱ ᱫᱟᱲᱮᱭᱟᱜᱼᱟ᱾ ᱟᱪᱪᱷᱟ, ᱱᱚᱣᱟ ᱫᱚᱠᱟᱱ ᱫᱚ ᱟᱢᱟᱜ ᱠᱟᱱ ᱜᱮᱭᱟ? ᱦᱮᱸ, ᱤᱧᱟᱹᱜ ᱠᱟᱱ ᱜᱮᱭᱟ᱾ ᱟᱪᱪᱷᱟ᱾ ᱜᱤᱫᱽᱨᱟᱹᱭ ᱛᱟᱦᱮᱸ ᱞᱮᱱᱟ, ᱟᱫᱚ ᱩᱱᱤ ᱫᱚ ᱵᱟᱹᱱᱩᱭᱮᱭᱟ, ᱱᱚᱥᱴᱚ ᱟᱠᱟᱱᱟᱭ᱾ ᱦᱳᱭ, ᱟᱫᱚ ᱱᱚᱣᱟ ᱫᱚᱠᱟᱱ ᱨᱮᱫᱚ ᱪᱮᱫ ᱪᱮᱫ ᱠᱚ ᱧᱟᱢᱚᱜᱼᱟ? ᱪᱮᱫ ᱠᱚᱠᱚ, ᱡᱟᱦᱟᱸᱭ ᱫᱤᱥᱚᱢ ᱦᱚᱲ ᱠᱚ ᱦᱤᱡᱩᱜᱼᱟ, ᱪᱮᱫ ᱠᱚ ᱠᱤᱨᱤᱧ ᱛᱮᱠᱚ ᱧᱟᱢᱟ? ᱱᱚᱜᱼᱚᱭ ᱱᱤᱭᱟᱹ ᱠᱚ ᱡᱟᱦᱟᱸ ᱧᱮᱞᱚᱜ ᱠᱟᱱᱟ, ᱤᱱᱟᱹ ᱠᱚᱜᱮ᱾ ᱢᱟᱱᱮ ᱡᱟᱦᱟᱸ ᱞᱮᱠᱟ ᱜᱮ ᱞᱟᱡ ᱟᱫᱷᱟᱨ ᱥᱮ ᱡᱚᱢᱟᱜ ᱧᱩᱣᱟᱜ ᱫᱚ ᱧᱟᱢᱚᱜ ᱜᱮᱭᱟ? ᱦᱮᱸ, ᱧᱟᱢᱚᱜ ᱜᱮᱭᱟ᱾ ᱦᱳᱭ, ᱧᱮᱞᱮᱜᱼᱟ ᱵᱚᱱ ᱡᱚᱢᱟᱜ ᱧᱩᱣᱟᱜ ᱱᱚᱰᱮ ᱥᱟᱱᱟᱢᱟᱜ ᱜᱮ ᱢᱮᱱᱟᱜᱼᱟ, A to Z ᱱᱚᱰᱮ ᱫᱚᱠᱟᱱ ᱡᱟᱦᱟᱸ ᱵᱚᱱ ᱢᱮᱱᱟ, ᱡᱟᱦᱟᱸ ᱞᱮᱠᱟ ᱛᱟᱦᱮᱱᱟ᱾ ᱟᱨ ᱡᱚᱛᱚ ᱠᱷᱚᱱᱟᱜ ᱢᱟᱨᱟᱝ ᱡᱤᱱᱤᱥ, ᱡᱟᱦᱟᱸᱭ ᱵᱩᱨᱩ ᱫᱤᱥᱚᱢ ᱨᱮ ᱯᱮᱴᱨᱳᱞ ᱯᱟᱢᱯ ᱦᱚᱸ ᱵᱟᱹᱱᱩᱜᱼᱟ, ᱢᱮᱱᱠᱷᱟᱱ ᱱᱚᱰᱮ ᱯᱮᱴᱨᱳᱞ ᱟᱨᱟᱢ ᱥᱮ ᱠᱚ ᱢᱚᱡᱩᱫ ᱟᱠᱟᱜᱼᱟ᱾ ᱱᱚᱰᱮ ᱵᱚᱱ ᱧᱮᱞᱮᱜᱼᱟ ᱵᱚᱛᱚᱞ ᱵᱚᱛᱚᱞ ᱱᱚᱰᱮ ᱯᱮᱴᱨᱳᱞ ᱢᱮᱱᱟᱜᱼᱟ᱾ ᱛᱤᱱᱟᱹᱜ ᱠᱟᱛᱮ ᱞᱤᱴᱟᱨ? ᱞᱤᱴᱟᱨ? 120 ᱴᱟᱠᱟ, 120 ᱴᱟᱠᱟ᱾ 120 ᱴᱟᱠᱟ ᱞᱤᱴᱟᱨ᱾ ᱛᱟᱦᱞᱮ ᱟᱵᱚ ᱱᱚᱣᱟ ᱯᱨᱚᱢᱟᱱᱚᱜ ᱠᱟᱱᱟ ᱡᱮ ᱡᱤᱞᱤᱧ ᱥᱮᱨᱮᱧ ᱪᱟᱞᱟᱜ ᱰᱟᱦᱟᱨ ᱨᱮ ᱫᱚᱠᱟᱱ ᱢᱮᱱᱟᱜᱼᱟ ᱥᱮ ᱵᱟᱹᱱᱩᱜᱼᱟ, ᱟᱨ ᱯᱮᱴᱨᱳᱞ ᱠᱚᱦᱚᱸ ᱧᱟᱢᱚᱜᱼᱟ ᱥᱮ ᱵᱟᱝ ᱧᱟᱢᱚᱜᱼᱟ, ᱪᱮᱫ ᱞᱮᱠᱟᱱ ᱯᱚᱨᱤᱥᱮᱵᱟ ᱢᱮᱱᱟᱜᱼᱟ᱾ ᱢᱮᱱᱠᱷᱟᱱ ᱟᱪᱪᱷᱟ, ᱱᱚᱣᱟ ᱡᱤᱞᱤᱧ ᱥᱮᱨᱮᱧ ᱟᱛᱳ ᱨᱮ ᱠᱤ ᱱᱚᱰᱮ ᱦᱚᱸ ᱤᱛᱩᱱ ᱟᱥᱲᱟ ᱥᱮ ᱜᱤᱫᱽᱨᱟᱹ ᱠᱚᱠᱚ ᱚᱞᱚᱜ ᱯᱟᱲᱦᱟᱣ ᱠᱚᱣᱟ, ᱟᱢᱮᱢ ᱵᱟᱲᱟᱭᱟ? ᱚᱠᱟᱨᱮ ᱡᱮᱞᱮᱧ ᱥᱮᱨᱮᱧ? ᱡᱤᱞᱤᱧ ᱥᱮᱨᱮᱧ ᱨᱮ? ᱦᱮᱸ, ᱵᱟᱲᱟᱭᱟᱹᱧ᱾ ᱟᱪᱪᱷᱟ, ᱱᱚᱣᱟ ᱠᱚᱢᱞᱟ ᱵᱟᱹᱭᱦᱟᱹᱲ ᱨᱮᱦᱚᱸ ᱜᱤᱫᱽᱨᱟᱹ ᱠᱚ ᱯᱟᱲᱦᱟᱜ ᱠᱟᱱᱟ? ᱦᱮᱸ, ᱱᱚᱜᱼᱚᱭ ᱛᱚ ᱯᱟᱲᱦᱟᱣᱮᱫ ᱠᱚᱣᱟ ᱠᱚ ᱛᱚ ᱱᱚᱰᱮ᱾ ᱱᱤᱛᱚᱜ ᱠᱚ ᱯᱟᱲᱦᱟᱣᱮᱫ ᱠᱚᱣᱟ? ᱦᱮᱸ᱾ ᱛᱚ ᱡᱟᱭᱦᱳᱠ, ᱥᱟᱱᱟᱢ ᱫᱤᱥᱚᱢ ᱦᱚᱲ ᱧᱮᱞ ᱥᱟᱸᱜᱮᱭᱟ ᱵᱚᱱ ᱡᱮ ᱡᱤᱞᱤᱧ ᱥᱮᱨᱮᱧ ᱨᱮᱦᱚᱸ ᱱᱩᱭ ᱫᱤᱫᱤᱭ ᱧᱮᱞ ᱟᱠᱟᱜᱼᱟ, ᱟᱨ ᱠᱚᱢᱞᱟ ᱵᱟᱹᱭᱦᱟᱹᱲ ᱨᱮᱦᱚᱸ ᱚᱱᱠᱟᱱᱟᱜ ᱥᱠᱩᱞ ᱢᱮᱱᱟᱜᱼᱟ, ᱡᱟᱦᱟᱸ ᱫᱚ ᱟᱹᱰᱤ ᱜᱟᱱ ᱦᱚᱲ ᱵᱚᱱ ᱢᱮᱱᱮᱜᱼᱟ ᱠᱟᱹᱴᱤᱡ ᱢᱟᱨᱟᱝ ᱡᱟᱹᱱᱤᱡ ᱵᱩᱨᱩ ᱠᱟᱱᱟ᱾ ᱱᱚᱰᱮ ᱡᱟᱦᱟᱸᱭ ᱵᱩᱨᱩ ᱪᱮᱛᱟᱱ ᱨᱮᱠᱚ ᱫᱮᱡᱚᱜᱼᱟ ᱥᱮ ᱴᱩᱨᱤᱥᱴ ᱠᱚ, ᱵᱩᱨᱩ ᱪᱮᱛᱟᱱ ᱨᱮ ᱫᱮᱡ ᱠᱟᱛᱮ ᱟᱠᱚ ᱠᱚ ᱟᱸᱫᱟᱜ ᱛᱟᱣᱟᱜᱚᱜᱼᱟ᱾ ᱵᱩᱨᱩ ᱨᱮᱢ ᱫᱮᱡᱚᱜᱼᱟ ᱡᱩᱫᱤ ᱟᱨ ᱵᱩᱨᱩᱢ ᱯᱟᱸᱡᱟᱭᱟ, ᱟᱹᱰᱤ ᱜᱟᱱ ᱦᱚᱲ ᱠᱚ ᱢᱮᱱᱟ, ᱟᱹᱰᱤ ᱜᱟᱱ ᱴᱩᱨᱤᱥᱴ ᱠᱚ ᱢᱮᱱᱟ, ᱵᱩᱨᱩ ᱨᱮ ᱫᱮᱡ ᱠᱟᱛᱮ ᱢᱮᱱᱟ ᱠᱚ, "ᱚᱡᱳᱫᱤᱭᱟᱹ ᱫᱚ ᱚᱠᱟ ᱥᱮᱫ?" ᱪᱷᱟᱹᱛᱤᱠ ᱠᱚ ᱢᱮᱱᱟ ᱡᱮ ᱚᱡᱳᱫᱤᱭᱟᱹ ᱯᱟᱦᱟᱲᱴᱟ ᱠᱚᱱ ᱫᱤᱠᱮ, ᱵᱩᱨᱩ ᱪᱮᱫ ᱠᱟᱛᱮ, ᱫᱮᱡ ᱠᱟᱛᱮ ᱟᱢ ᱵᱟᱢ ᱵᱩᱡᱽ ᱫᱟᱲᱮᱭᱟᱜᱼᱟ ᱛᱤᱱ ᱥᱟᱺᱜᱤᱧ ᱨᱮ ᱵᱩᱨᱩ ᱢᱮᱱᱟᱜᱼᱟ᱾ ᱱᱚᱰᱮ ᱟᱨᱚ ᱦᱟᱸᱜ ᱫᱤᱫᱤ ᱛᱟᱠᱚ ᱛᱷᱚᱲᱟ ᱢᱮᱱᱟᱜ ᱠᱚᱣᱟ, ᱠᱟᱹᱴᱤᱡ ᱱᱟᱥᱮᱱᱟᱜ ᱵᱚᱱ ᱨᱚᱯᱚᱲᱟ᱾ ᱟᱪᱪᱷᱟ, ᱜᱚᱜᱚ ᱢᱟᱥᱮ ᱟᱢᱟᱜ ᱧᱩᱛᱩᱢ ᱪᱮᱫ ᱛᱟᱢ? ᱧᱩᱛᱩᱢ? ᱤᱧᱟᱹᱜ ᱧᱩᱛᱩᱢ ᱫᱚ ᱟᱢᱵᱟᱵᱚᱛᱤ ᱢᱟᱱᱰᱤ᱾ ᱟᱪᱪᱷᱟ, ᱢᱟᱥᱮ ᱵᱩᱱᱩ ᱟᱢᱟᱜ ᱧᱩᱛᱩᱢ? ᱤᱧᱟᱹᱜ ᱵᱟᱹᱭᱥᱟᱹᱠᱷᱤ ᱢᱟᱱᱰᱤ᱾ ᱱᱚᱣᱟ ᱫᱚ ᱠᱚᱢᱞᱟ ᱵᱚᱦᱟᱞ ᱠᱟᱱᱟ ᱛᱚ? ᱦᱮᱸ᱾ ᱟᱪᱪᱷᱟ, ᱟᱪᱪᱷᱟ, ᱟᱨ ᱱᱚᱰᱮ ᱫᱚ ᱮᱠᱷᱮᱱ ᱥᱟᱱᱛᱟᱲ ᱜᱮ? ᱦᱮᱸ, ᱥᱟᱱᱛᱟᱲ ᱜᱮ᱾ ᱟᱪᱪᱷᱟ, ᱟᱪᱪᱷᱟ, ᱟᱫᱚ ᱱᱚᱰᱮ ᱡᱟᱦᱟᱸ ᱞᱮᱠᱟ ᱟᱯᱮ ᱚᱞᱚᱜ ᱯᱟᱲᱦᱟᱣ ᱠᱚ ᱜᱤᱫᱽᱨᱟᱹ ᱠᱚᱠᱚ ᱯᱟᱲᱦᱟᱣ ᱠᱚᱣᱟ? ᱦᱮᱸ, ᱯᱟᱲᱦᱟᱣ ᱠᱚᱣᱟ ᱠᱚ᱾ ᱟᱪᱪᱷᱟ, ᱢᱟᱱᱮ ᱟᱯᱮ ᱜᱟᱨᱡᱮᱱ ᱨᱮᱱ ᱜᱤᱫᱽᱨᱟᱹ ᱠᱚᱦᱚᱸ ᱠᱚ ᱪᱟᱞᱟᱜ ᱜᱮᱭᱟ? ᱪᱟᱞᱟᱜ ᱟᱠᱚ? ᱦᱮᱸ, ᱪᱟᱞᱟᱜ ᱟᱠᱚ᱾ ᱛᱚ ᱡᱟᱦᱟᱸ ᱞᱮᱠᱟ ᱠᱚ ᱢᱮᱱᱮᱫᱼᱟ, ᱜᱚᱲᱚ ᱜᱚᱯᱚᱲᱚ ᱠᱟᱛᱮᱫ ᱜᱮᱠᱚ ᱪᱟᱞᱟᱣᱮᱫᱼᱟ, ᱢᱮᱱᱠᱷᱟᱱ ᱟᱥᱚᱞ ᱡᱤᱱᱤᱥ ᱡᱟᱦᱟᱸ ᱥᱟᱶᱛᱟ ᱮᱵᱷᱮᱱ ᱵᱟᱲᱟᱭ ᱦᱚᱪᱚ ᱥᱟᱱᱟᱭᱮ ᱠᱟᱱᱟ ᱡᱮ ᱚᱡᱚᱫᱤᱭᱟᱹ ᱵᱩᱨᱩ ᱫᱚ ᱡᱟᱦᱟᱸ ᱱᱤᱫᱷᱟᱹᱱ ᱱᱟᱪᱟᱨ, ᱨᱮᱸᱜᱮᱡ ᱱᱟᱪᱟᱨ ᱠᱚ ᱛᱟᱦᱮᱸ ᱠᱟᱱᱟ, ᱡᱟᱦᱟᱸ ᱫᱚ ᱩᱫ ᱯᱩᱴᱠᱟᱹ ᱡᱚᱢ ᱠᱟᱛᱮᱫ ᱥᱮ ᱡᱟᱦᱟᱸ ᱫᱚ ᱵᱤᱨ ᱵᱩᱨᱩ ᱨᱮᱱᱟᱜ ᱥᱟᱦᱟᱱ ᱥᱟᱠᱟᱢ ᱫᱟᱹᱛᱟᱹᱱᱤ ᱟᱹᱠᱷᱨᱤᱧ ᱠᱟᱛᱮᱫ ᱡᱟᱦᱟᱸ ᱞᱮᱠᱟ ᱠᱚ ᱠᱟᱹᱢᱤ ᱠᱟᱱ ᱛᱟᱦᱮᱸᱫ, ᱢᱮᱱᱠᱷᱟᱱ ᱱᱤᱛᱚᱜ ᱫᱚ ᱟᱹᱰᱤ ᱜᱟᱱ ᱜᱮ ᱩᱱᱱᱚᱭᱚᱱ, ᱟᱹᱰᱤ ᱜᱟᱱ ᱜᱮ ᱰᱮᱵᱷᱞᱚᱯ ᱦᱩᱭ ᱟᱠᱟᱱᱟ᱾ ᱫᱤᱥᱚᱢ ᱦᱚᱲᱟᱜ ᱜᱚᱲᱚ ᱛᱮ ᱟᱨ ᱥᱚᱨᱠᱟᱨᱟᱜ ᱜᱚᱲᱚ ᱡᱟᱛᱮ ᱛᱟᱦᱮᱱ ᱢᱟ, ᱟᱨ ᱱᱚᱣᱟ ᱜᱚᱲᱚ ᱛᱤ ᱡᱩᱫᱤ ᱵᱚᱱ ᱞᱟᱦᱟ ᱟᱠᱚᱣᱟ, ᱡᱩᱫᱤ ᱟᱵᱚ ᱵᱚᱱ ᱚᱨ ᱨᱟᱠᱟᱵ ᱠᱚᱣᱟ, ᱱᱤᱦᱟᱹᱛᱤ ᱟᱵᱚᱣᱟᱜ ᱥᱟᱱᱛᱟᱲ ᱥᱟᱶᱛᱟ, ᱟᱵᱚᱣᱟᱜ ᱠᱷᱮᱨᱣᱟᱞ ᱥᱳᱥᱟᱭᱴᱤ ᱱᱤᱦᱟᱹᱛᱤ ᱰᱮᱵᱷᱞᱚᱯ ᱛᱮ ᱪᱟᱞᱟᱜᱼᱟ᱾ ᱛᱚ ᱫᱮᱞᱟ ᱵᱚᱱ ᱚᱱᱟ ᱥᱠᱩᱞ ᱡᱟᱦᱟᱸ ᱫᱚ ᱠᱟᱱᱟ, ᱱᱚᱰᱮ ᱡᱟᱦᱟᱸ ᱵᱚᱱ ᱧᱮᱞᱮᱜᱼᱟ, ᱱᱚᱣᱟ ᱠᱮᱢᱮᱨᱟ ᱯᱟᱨᱥᱮᱱ ᱛᱷᱚᱲᱟᱧ ᱢᱮᱛᱟᱭᱟ, ᱱᱚᱣᱟ ᱫᱚ ᱦᱟᱸᱜ ᱡᱟᱦᱟᱸ ᱥᱚᱝᱜᱚᱴᱷᱚᱱ ᱵᱚᱱ ᱢᱮᱱ ᱫᱟᱲᱮᱭᱟᱜᱼᱟ, ᱴᱨᱟᱥᱴ ᱵᱚᱱ ᱢᱮᱱ ᱫᱟᱲᱮᱭᱟᱜᱼᱟ, ᱡᱟᱦᱟᱸ ᱫᱚ ᱞᱩᱛᱷᱟᱨ ᱠᱚ ᱢᱮᱱᱟ᱾ ᱞᱩᱛᱷᱟᱨ ᱢᱤᱫ ᱫᱷᱟᱣ ᱢᱤᱫ ᱡᱩᱜᱽ ᱛᱟᱦᱮᱸ ᱠᱟᱱᱟ, ᱞᱩᱛᱷᱟᱨ ᱦᱮᱡ ᱠᱟᱛᱮ ᱱᱚᱰᱮ ᱚᱲᱟᱜ ᱞᱮᱜᱼᱟ, ᱢᱮᱱᱠᱷᱟᱱ ᱱᱚᱰᱮ ᱫᱚ ᱠᱳᱱᱳ ᱡᱤᱞᱤᱧ ᱥᱮᱨᱮᱧ ᱵᱚᱱ ᱧᱮᱞ ᱟᱠᱟᱫᱼᱟ, ᱯᱩᱨᱟᱹᱭ ᱥᱮᱯᱟᱨᱮᱴ ᱩᱛᱟᱹᱨ ᱟᱠᱟᱫᱟ, ᱡᱟᱦᱟᱸ ᱟᱭᱟᱜ ᱥᱠᱩᱞ ᱢᱮᱱᱟᱜ ᱛᱟᱭᱟ ᱡᱤᱞᱤᱧ ᱥᱮᱨᱮᱧ, ᱡᱟᱦᱟᱸ ᱫᱚ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ᱾ ᱢᱮᱱᱠᱷᱟᱱ ᱱᱚᱰᱮ ᱫᱚ ᱠᱤᱱᱛᱩ ᱥᱮᱯᱟᱨᱮᱴ ᱵᱟᱹᱱᱩᱜᱼᱟ, ᱱᱚᱝᱠᱟ ᱜᱮ ᱱᱚᱣᱟ ᱞᱩᱛᱷᱟᱨ ᱚᱲᱟᱜ ᱢᱮᱱᱟᱜᱼᱟ᱾ ᱱᱚᱰᱮ ᱟᱠᱚᱣᱟᱜ ᱠᱟᱹᱢᱤ ᱦᱚᱨᱟ ᱪᱟᱞᱟᱜ ᱠᱟᱱ ᱛᱟᱦᱮᱱᱟ᱾ ᱱᱚᱣᱟ ᱡᱟᱭᱜᱟ ᱨᱮ ᱜᱤᱫᱽᱨᱟᱹ ᱮᱰᱩᱠᱮᱥᱚᱱ ᱞᱟᱹᱜᱤᱫ ᱠᱚ ᱯᱟᱲᱦᱟᱣᱮᱫ ᱠᱚᱣᱟ, ᱛᱤᱱᱟᱹᱜ ᱜᱟᱱ ᱜᱮ ᱚᱱᱛᱚᱨ ᱡᱤᱣᱤ ᱠᱷᱚᱱᱟᱜ ᱟᱠᱚᱣᱟᱜ ᱜᱤᱫᱽᱨᱟᱹ ᱰᱮᱵᱷᱞᱚᱯ ᱞᱟᱹᱜᱤᱫ, ᱜᱤᱫᱽᱨᱟᱹ ᱦᱟᱨᱟ ᱵᱩᱨᱩ ᱠᱚ ᱞᱟᱹᱜᱤᱫ ᱟᱠᱚᱣᱟᱜ ᱢᱚᱱᱮ ᱡᱤᱣᱤ ᱨᱟᱜ ᱮᱫ ᱛᱟᱠᱚᱣᱟ᱾ ᱛᱚ ᱫᱮᱞᱟ ᱵᱚᱱ ᱟᱵᱚ ᱩᱱᱠᱩ ᱜᱤᱫᱽᱨᱟᱹ ᱥᱟᱞᱟᱜ ᱵᱚᱱ ᱧᱟᱯᱟᱢᱟ, ᱟᱨ ᱱᱚᱰᱮ ᱪᱮᱞᱮ ᱢᱮᱱᱟᱜ ᱠᱚᱣᱟ ᱤᱛᱩᱱ ᱟᱥᱲᱟ ᱨᱮᱱ ᱢᱟᱪᱮᱫ ᱢᱟᱪᱮᱛᱟᱹᱱᱤ ᱠᱚ, ᱥᱟᱱᱟᱢ ᱠᱚᱜᱮ ᱟᱵᱚ ᱵᱚᱱ ᱨᱚᱯᱚᱲᱟ ᱱᱩᱠᱩ ᱥᱟᱞᱟᱜ᱾ ᱛᱚ ᱱᱚᱰᱮ ᱦᱟᱸᱜ ᱛᱷᱚᱲᱟ ᱤᱧᱤᱧ ᱵᱚᱞᱚᱜ ᱠᱟᱱᱟ ᱠᱞᱟᱥᱨᱩᱢ ᱥᱮᱱ᱾ ᱵᱟᱹᱵᱩ ᱛᱟᱠᱚ, ᱦᱚᱲ ᱨᱚᱲ ᱯᱮ ᱵᱩᱡᱽ ᱮᱫᱟ? ᱟᱯᱮ ᱯᱮ ᱧᱟᱢᱤᱧ ᱠᱟᱱᱟ? ᱛᱟᱦᱞᱮ ᱤᱧ ᱥᱮᱫ ᱠᱚᱭᱚᱜ ᱯᱮ᱾ ᱤᱧ ᱦᱚᱲ ᱛᱤᱧ ᱨᱚᱲ ᱮᱫᱟ ᱛᱚ? ᱜᱚᱜᱚ, ᱵᱟᱵᱟ, ᱫᱤᱫᱤ, ᱵᱩᱡᱽ ᱫᱟᱲᱮᱭᱟᱜ ᱠᱟᱱᱟ ᱯᱮ? ᱦᱳᱭ, ᱡᱚᱛᱚ ᱥᱟᱱᱛᱟᱲ ᱜᱤᱫᱽᱨᱟᱹ ᱠᱟᱱᱟ ᱯᱮ? ᱟᱯᱮ ᱡᱚᱛᱚ ᱥᱟᱱᱛᱟᱲ ᱠᱟᱱᱟ ᱯᱮ? ᱱᱚᱣᱟ ᱟᱹᱛᱩ ᱨᱮᱱᱟᱜ ᱧᱩᱛᱩᱢ ᱪᱮᱫ? ᱠᱚᱢᱞᱟ ᱵᱚᱦᱟᱞ᱾ ᱪᱮᱫ? ᱠᱚᱢᱞᱟ ᱵᱚᱦᱟᱞ᱾ ᱧᱮᱞᱮᱫ ᱠᱚᱣᱟ ᱵᱚᱱ ᱱᱚᱣᱟ ᱡᱟᱦᱟᱸ ᱤᱛᱩᱱ ᱟᱥᱲᱟ ᱨᱮ ᱟᱵᱚ ᱥᱟᱱᱛᱟᱲ ᱥᱟᱶᱛᱟ ᱨᱮᱱ ᱜᱮ ᱠᱷᱮᱨᱣᱟᱞ ᱵᱚᱭᱦᱟ ᱢᱤᱥᱨᱤ ᱨᱮᱱ ᱜᱮ ᱡᱟᱦᱟᱸᱭ ᱜᱤᱫᱽᱨᱟᱹ ᱢᱮᱱᱟᱜ ᱠᱚᱣᱟ, ᱡᱟᱦᱟᱸᱭ ᱠᱟᱱᱟ ᱠᱚ ᱟᱵᱚᱨᱮᱱ ᱟᱜᱟᱢᱤ ᱫᱤᱱ ᱨᱮᱱ ᱯᱚᱯᱚᱝᱲᱟ, ᱡᱟᱦᱟᱸᱭ ᱜᱮ ᱠᱟᱱᱟ ᱠᱚ ᱫᱮᱥᱮᱨ ᱵᱷᱚᱵᱤᱥᱥᱚᱛ, ᱱᱩᱠᱩ ᱠᱚᱜᱮ ᱟᱵᱚ ᱵᱚᱱ ᱠᱮᱴᱮᱡ ᱠᱚᱢᱟ, ᱱᱩᱠᱩ ᱜᱮᱵᱚᱱ ᱥᱚᱠᱛᱚ ᱠᱚᱢᱟ᱾ ᱱᱚᱣᱟ ᱤᱛᱩᱱ ᱟᱥᱲᱟ ᱱᱚᱰᱮ ᱪᱟᱞᱟᱜ ᱠᱟᱱᱟ ᱟᱨ ᱱᱚᱣᱟ ᱫᱤᱞ ᱫᱟᱲᱮ ᱟᱨ ᱵᱷᱚᱨᱥᱟ ᱠᱤᱱ ᱡᱚᱜᱟᱣ ᱟᱠᱟᱫ ᱛᱟᱠᱚᱣᱟ᱾ ᱱᱚᱰᱮ ᱡᱟᱦᱟᱸᱭ ᱵᱚᱱ ᱧᱮᱞᱮᱫ ᱠᱚᱣᱟ ᱵᱚᱸᱜᱟ ᱵᱟᱨᱟᱵᱟᱨᱤ ᱡᱟᱦᱟᱸ ᱱᱚᱰᱮ ᱫᱤᱫᱤ ᱛᱟᱹᱠᱤᱱ ᱢᱮᱱᱟᱜ ᱠᱤᱱᱟ᱾ ᱥᱟᱶᱛᱟ ᱮᱵᱷᱮᱱ ᱱᱚᱣᱟ ᱜᱮ ᱢᱮᱱ ᱥᱟᱱᱟᱭᱮ ᱠᱟᱱᱟ, ᱡᱮᱞᱮᱧ ᱥᱮᱨᱮᱧ ᱟᱛᱳ ᱨᱮᱱᱟᱜ ᱡᱟᱦᱟᱸ ᱠᱷᱚᱵᱚᱨ ᱵᱷᱟᱭᱨᱟᱞ ᱮᱱᱟ, ᱫᱤᱥᱚᱢ ᱡᱟᱠᱟᱛ ᱦᱚᱲ ᱵᱚᱱ ᱠᱟᱞᱠᱟᱞᱟᱜ ᱠᱟᱱᱟ, ᱟᱹᱰᱤ ᱵᱮᱥ, ᱟᱹᱰᱤ ᱱᱟᱯᱟᱭ᱾ ᱢᱮᱱᱠᱷᱟᱱ ᱛᱮᱦᱮᱧ ᱡᱟᱦᱟᱸ ᱱᱚᱣᱟ ᱡᱟᱭᱜᱟ ᱨᱮ ᱥᱟᱶᱛᱟ ᱮᱵᱷᱮᱱ ᱦᱮᱡ ᱨᱮᱱᱟᱜ ᱠᱟᱨᱚᱱ ᱫᱚ ᱱᱚᱣᱟ ᱠᱟᱱᱟ, ᱡᱮᱞᱮᱧ ᱥᱮᱨᱮᱧ ᱧᱩᱛᱩᱢᱟᱱ ᱡᱟᱦᱟᱸ ᱟᱛᱳ ᱢᱮᱱᱟᱜᱼᱟ, ᱚᱸᱰᱮ ᱡᱟᱦᱟᱸ ᱤᱛᱩᱱ ᱟᱥᱲᱟ ᱪᱟᱞᱟᱜ ᱠᱟᱱᱟ, ᱚᱸᱰᱮ ᱥᱩᱢᱩᱝ ᱫᱚ ᱵᱟᱝ, ᱡᱟᱦᱟᱸ ᱞᱮᱠᱟ ᱥᱟᱶᱛᱟ ᱮᱵᱷᱮᱱ ᱵᱟᱨ ᱵᱟᱨᱮ ᱢᱮᱱᱮᱜᱼᱟ, ᱵᱩᱨᱩ ᱫᱚ ᱟᱹᱰᱤ ᱢᱟᱨᱟᱝ ᱮᱨᱤᱭᱟ ᱠᱟᱱᱟ, ᱟᱡᱚᱫᱤᱭᱟᱹ ᱢᱚᱬᱮ ᱜᱚᱴᱮᱡ ᱵᱞᱚᱠ ᱮ ᱫᱚᱠᱷᱚᱞ ᱟᱠᱟᱫᱼᱟ, 84ᱴᱤ ᱥᱮ 85ᱴᱤ ᱟᱛᱳ ᱢᱮᱱᱟᱜᱼᱟ, ᱟᱨ ᱚᱸᱰᱮ ᱢᱚᱴᱟᱢᱩᱴᱤ 30ᱴᱤ ᱥᱮ 31ᱴᱤ ᱥᱠᱩᱞ ᱱᱚᱝᱠᱟᱱᱟᱜ ᱤᱛᱩᱱ ᱟᱥᱲᱟ ᱪᱟᱞᱟᱜ ᱠᱟᱱᱟ᱾ ᱚᱠᱚᱭ ᱫᱚ ᱪᱷᱟᱹᱛᱤ ᱞᱟᱛᱟᱨ ᱨᱮ, ᱚᱠᱚᱭ ᱫᱚ ᱞᱩᱛᱷᱟᱨᱟ ᱚᱲᱟᱜ ᱨᱮ, ᱚᱠᱚᱭ ᱫᱚ ᱱᱤᱡᱮᱨ ᱞᱮᱠᱟᱛᱮᱭ ᱵᱮᱨᱮᱫᱮᱜᱼᱟ᱾ ᱡᱚᱛᱚ ᱦᱚᱲ ᱜᱮ ᱛᱚᱱ ᱢᱚᱱ ᱫᱷᱚᱱ ᱛᱮ ᱟᱠᱚ ᱜᱤᱫᱽᱨᱟᱹ ᱠᱚ ᱥᱤᱠᱷᱱᱟᱹᱛᱚᱜ ᱞᱟᱹᱜᱤᱫ, ᱥᱮᱬᱟ ᱟᱠᱚ ᱞᱟᱹᱜᱤᱫ ᱱᱚᱝᱠᱟᱱᱟᱜ ᱠᱚ ᱠᱟᱹᱢᱤ ᱠᱟᱱ ᱛᱟᱵᱚᱱᱟ᱾ ᱪᱮᱫ ᱵᱚᱛᱚᱨ ᱜᱮ ᱧᱮᱞᱚᱜ ᱠᱟᱱᱟ? ᱛᱟᱦᱞᱮ ᱵᱚᱛᱚᱨᱚᱜ ᱠᱟᱱᱟ ᱯᱮ? ᱦᱳᱭ᱾ ᱪᱮᱫ ᱪᱮᱫ ᱠᱚᱯᱮ ᱯᱟᱲᱦᱟᱣᱟ? ᱵᱟᱝᱞᱟ ᱛᱮᱯᱮ ᱯᱟᱲᱦᱟᱜᱼᱟ ᱥᱮ ᱦᱚᱲ ᱛᱮᱦᱚᱸ ᱯᱮ ᱯᱟᱲᱦᱟᱜᱼᱟ? ᱦᱚᱲ ᱛᱮᱦᱚᱸ᱾ ᱚ, ᱚᱛ, ᱚ, ᱚᱝ, ᱚᱞ, ᱱᱚᱣᱟ ᱠᱚᱯᱮ ᱵᱟᱲᱟᱭᱟ? ᱛᱤᱱᱟᱹᱜ ᱦᱚᱲ ᱯᱮ ᱵᱟᱲᱟᱭᱟ? ᱛᱤ ᱛᱩᱞ ᱯᱮ ᱥᱮ᱾ ᱛᱤ ᱛᱩᱞ ᱯᱮ, ᱛᱤᱱᱟᱹᱜ ᱜᱟᱱ ᱦᱚᱲ ᱯᱮ ᱵᱟᱲᱟᱭᱟ? ᱡᱟᱦᱟᱸ ᱛᱤᱱᱟᱹᱜ ᱦᱚᱲ ᱯᱮ ᱵᱟᱲᱟᱭᱟ, ᱢᱚᱴᱟᱢᱩᱴᱤ ᱛᱤ ᱛᱩᱞ ᱯᱮ᱾ ᱧᱮᱞᱮᱫ ᱠᱚᱣᱟ ᱵᱚᱱ ᱡᱟᱦᱟᱸ ᱞᱮᱠᱟ ᱜᱮᱠᱚ ᱥᱮᱬᱟᱭᱮᱜᱼᱟ, ᱤᱛᱟᱹ ᱡᱟᱦᱟᱸ ᱠᱟᱱᱟ ᱟᱵᱚᱣᱟᱜ, ᱚᱱᱟ ᱠᱚ ᱥᱮᱬᱟᱭᱮᱜᱼᱟ᱾ ᱛᱚ ᱡᱟᱭᱦᱳᱠ, ᱱᱚᱰᱮ ᱦᱟᱸᱜ ᱡᱟᱦᱟᱸᱭ ᱫᱤᱫᱤ ᱛᱟᱹᱠᱤᱱ ᱢᱮᱱᱟᱜ ᱠᱤᱱᱟ, ᱱᱩᱠᱤᱱ ᱥᱟᱞᱟᱜ ᱠᱟᱹᱴᱤᱡ ᱵᱚᱱ ᱛᱷᱩᱛᱤ ᱧᱚᱜᱚᱜᱼᱟ᱾ ᱟᱪᱪᱷᱟ ᱫᱤᱫᱤ, ᱢᱟ, ᱟᱵᱮᱱ ᱡᱟᱦᱟᱸ ᱠᱟᱹᱢᱤ ᱠᱟᱱ ᱛᱟᱵᱮᱱᱟ, ᱥᱟᱹᱨᱤᱜᱮ ᱥᱤᱠᱠᱷᱟᱫᱟᱱ ᱫᱚ ᱵᱚᱸᱜᱟ ᱵᱟᱨᱟᱵᱟᱨᱤᱭᱟᱜ ᱨᱩᱯ ᱠᱟᱱᱟ᱾ ᱢᱟᱥᱮ ᱫᱤᱫᱤ, ᱟᱵᱮᱱ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ, ᱠᱟᱹᱴᱤᱡ ᱩᱯᱨᱩᱢ ᱵᱮᱱ ᱞᱟᱹᱭᱟ ᱛᱟᱢᱟ᱾ ᱦᱮᱸ, ᱡᱚᱦᱟᱨ ᱜᱮ᱾ ᱤᱧᱟᱹᱜ ᱧᱩᱛᱩᱢ ᱫᱚ ᱥᱤᱵᱟᱱᱤ ᱢᱩᱨᱢᱩ, ᱟᱹᱛᱩ ᱫᱚ ᱠᱚᱢᱞᱟ ᱵᱚᱦᱟᱞ᱾ ᱟᱪᱪᱷᱟ᱾ ᱟᱢᱟᱜ ᱧᱩᱛᱩᱢ? ᱨᱟᱫᱷᱤᱠᱟ ᱦᱮᱢᱵᱨᱚᱢ᱾ ᱦᱳᱭ᱾ ᱟᱹᱛᱩ? ᱠᱚᱢᱞᱟ ᱵᱚᱦᱟᱞ᱾ ᱟᱪᱪᱷᱟ, ᱦᱚᱸᱜᱼᱚᱭ ᱡᱟᱦᱟᱸ ᱥᱠᱩᱞ ᱜᱤᱫᱽᱨᱟᱹ ᱩᱱᱟᱹᱜ ᱜᱟᱱ ᱵᱮᱱ ᱯᱟᱲᱦᱟᱣᱮᱫ ᱠᱚᱣᱟ, ᱱᱩᱠᱩ ᱫᱚ ᱡᱚᱛᱚ ᱜᱮᱛᱚ ᱥᱟᱱᱛᱟᱲ ᱠᱟᱱᱟ ᱠᱚ? ᱦᱳᱭ, ᱥᱟᱱᱛᱟᱲ ᱜᱮ ᱠᱟᱱᱟ ᱠᱚ᱾ ᱟᱪᱪᱷᱟ, ᱛᱤᱥ ᱠᱷᱚᱱ ᱵᱮᱱ ᱯᱟᱲᱦᱟᱣᱮᱫ ᱠᱚᱣᱟ? ᱱᱩᱠᱩ ᱫᱚ 2019 ᱠᱷᱚᱱ ᱞᱤᱧ ᱯᱟᱲᱦᱟᱣᱮᱫ ᱠᱚᱣᱟ᱾ ᱟᱨ ᱱᱚᱰᱮ ᱫᱚ ᱵᱟᱹᱞᱤᱧ ᱯᱟᱲᱦᱟᱣᱮᱫ ᱠᱚ ᱛᱟᱦᱮᱱᱟ, ᱢᱤᱫᱴᱮᱡ ᱚᱲᱟᱜ ᱨᱮᱞᱤᱧ ᱯᱟᱲᱦᱟᱣᱮᱫ ᱠᱚ ᱛᱟᱦᱮᱱᱟ᱾ ᱟᱫᱚ ᱥᱮ ᱜᱤᱫᱽᱨᱟᱹ ᱠᱚ ᱥᱟᱸᱜᱮᱜ ᱠᱟᱱᱟ, ᱛᱚᱠᱷᱚᱱ ᱫᱚ ᱵᱟᱝ ᱠᱚ ᱥᱟᱦᱚᱵ ᱠᱟᱱ ᱛᱟᱹᱞᱤᱧᱟ ᱚᱲᱟᱜ ᱨᱮᱫᱚ᱾ ᱩᱱᱫᱚ ᱱᱚᱰᱮ ᱞᱟᱦᱟ ᱫᱚ ᱞᱩᱛᱷᱟᱨ ᱢᱮᱱᱛᱮ ᱜᱮ ᱛᱟᱦᱮᱸ ᱠᱟᱱᱟ, ᱛᱟᱨᱯᱚᱨᱮ ᱠᱤᱪᱷᱩ ᱱᱚᱰᱮ ᱠᱚ ᱫᱚᱦᱚᱭᱮᱫ ᱠᱚ ᱛᱟᱦᱮᱱᱟ, ᱵᱟᱝ ᱠᱚ ᱯᱟᱲᱦᱟᱣ ᱦᱚᱪᱚ ᱞᱤᱧ ᱠᱮᱭᱟ ᱞᱟᱦᱟ ᱛᱮᱫᱚ᱾ ᱚᱲᱟᱜ ᱨᱮᱜᱮ ᱞᱤᱧ ᱠᱚᱨᱟᱣᱮᱫ ᱠᱚ ᱛᱟᱦᱮᱱᱟ᱾ ᱡᱚᱠᱷᱚᱱ ᱠᱚ ᱥᱟᱸᱜᱮ ᱠᱟᱱ ᱛᱟᱹᱞᱤᱧᱟ ᱜᱤᱫᱽᱨᱟᱹ, ᱛᱚᱠᱷᱚᱱ ᱫᱚ ᱢᱮᱛᱟ ᱠᱚ ᱠᱟᱱᱟᱞᱤᱧ ᱡᱮ, "ᱯᱷᱟᱸᱠᱟ ᱜᱮᱭᱟ ᱱᱚᱰᱮ, ᱫᱩᱲᱩᱵ ᱯᱮ ᱮᱢᱟᱞᱤᱧᱟ ᱥᱮ ᱵᱟᱝ ᱯᱮ ᱮᱢᱟᱞᱤᱧᱟ?" ᱜᱤᱫᱽᱨᱟᱹ ᱠᱚ ᱥᱟᱸᱜᱮ ᱠᱟᱱ ᱛᱟᱹᱞᱤᱧᱟ᱾ ᱛᱚ ᱚᱱᱟ ᱞᱮᱠᱟᱛᱮ ᱦᱟᱸᱜ 2023 ᱠᱷᱚᱱ ᱱᱚᱰᱮ ᱫᱚ ᱠᱚᱨᱟᱜ ᱠᱟᱱᱟ᱾ ᱟᱪᱪᱷᱟ, ᱦᱳᱭ, ᱢᱟᱱᱮ ᱟᱹᱰᱤ ᱢᱟᱲᱟᱝ ᱠᱷᱚᱡ ᱜᱮᱠᱤᱱ ᱯᱟᱲᱦᱟᱣᱮᱫ ᱠᱚᱣᱟ, ᱢᱮᱱᱠᱷᱟᱱ ᱡᱮᱦᱮᱛᱩ ᱜᱤᱫᱽᱨᱟᱹ ᱠᱚ ᱥᱟᱸᱜᱮ ᱟᱠᱟᱱ ᱛᱮ ᱱᱚᱰᱮ ᱟᱨᱚ ᱱᱟᱣᱟ ᱞᱮᱠᱟᱛᱮ ᱟᱹᱠᱤᱱ 2023 ᱠᱷᱚᱡ ᱱᱚᱰᱮ ᱠᱤᱱ ᱫᱩᱲᱩᱵᱮᱫ ᱠᱚᱣᱟ᱾ ᱟᱪᱪᱷᱟ, ᱟᱵᱮᱱ ᱱᱩᱠᱩ ᱜᱤᱫᱽᱨᱟᱹ ᱴᱷᱮᱱ ᱠᱷᱚᱱ ᱯᱚᱭᱥᱟ ᱠᱚᱵᱮᱱ ᱦᱟᱛᱟᱣᱟ ᱥᱮ ᱪᱮᱫ ᱞᱮᱠᱟ? ᱵᱟᱝ, ᱯᱚᱭᱥᱟ ᱫᱚ ᱵᱟᱝᱞᱤᱧ ᱦᱟᱛᱟᱭᱟ, ᱯᱚᱭᱥᱟ ᱠᱚᱫᱚ᱾ ᱟᱪᱪᱷᱟ, ᱡᱟᱦᱟᱸ ᱠᱚᱨᱮ ᱯᱚᱭᱥᱟ ᱵᱮᱛᱚᱱ ᱠᱚᱵᱮᱱ ᱧᱟᱢᱟ? ᱦᱮᱸ, ᱡᱟᱦᱟᱸ ᱛᱤᱱᱟᱹᱜ ᱜᱟᱱ ᱥᱚᱱᱢᱟᱱᱤᱠ ᱞᱮᱠᱟᱞᱤᱧ ᱧᱟᱢ ᱜᱮᱭᱟ᱾ ᱟᱪᱪᱷᱟ, ᱚᱱᱟ ᱥᱚᱱᱢᱟᱱᱤᱠ ᱞᱮᱠᱟ ᱫᱚ ᱚᱠᱚᱭ ᱮᱢᱟ ᱵᱮᱱᱟᱭ? ᱢᱮᱱᱟᱜ ᱠᱚᱣᱟ, NGO ᱞᱮᱠᱟ ᱜᱮ, ᱢᱟᱱᱮ, ᱦᱤᱡᱩᱜ ᱟᱠᱚ᱾ NGO ᱞᱮᱠᱟ ᱠᱚ ᱦᱤᱡᱩᱜᱼᱟ᱾ ᱟᱪᱪᱷᱟ, ᱢᱟᱱᱮ ᱩᱱᱠᱩ NGO ᱠᱚᱣᱟᱜ ᱧᱩᱛᱩᱢ ᱵᱮᱱ ᱵᱟᱲᱟᱭᱟ? ᱪᱮᱫ ᱠᱟᱱ ᱛᱟᱠᱚᱣᱟ ᱧᱩᱛᱩᱢ, ᱴᱨᱟᱥᱴ ᱨᱮᱱᱟᱜ ᱧᱩᱛᱩᱢ ᱪᱮᱫ? ᱚᱱᱟ NGO ᱫᱚ ᱦᱟᱸᱜ ᱤᱱᱰᱤᱭᱟᱱ ᱴᱨᱟᱭᱵᱟᱞ ᱴᱨᱟᱥᱴ ᱠᱟᱱᱟ᱾ ᱟᱨ ᱩᱱᱠᱩᱣᱟᱜ ᱧᱩᱛᱩᱢ ᱫᱚ ᱤᱱᱰᱤᱭᱟᱱ ᱴᱨᱟᱭᱵᱮᱞ ᱴᱨᱟᱥᱴ᱾ ᱦᱮᱸ, ᱟᱨ ᱧᱩᱛᱩᱢ ᱫᱚ ᱵᱷᱚᱠᱛᱤ ᱵᱮᱫᱟᱱᱛᱚ ᱱᱮᱥᱱᱟᱞ ᱥᱠᱩᱞ᱾ ᱡᱳᱨ ᱧᱚᱜ᱾ ᱵᱷᱚᱠᱛᱤ ᱵᱮᱫᱟᱱᱛᱚ ᱱᱮᱥᱱᱟᱞ ᱥᱠᱩᱞ᱾ ᱥᱠᱩᱞ ᱨᱮᱱᱟᱜ ᱧᱩᱛᱩᱢ ᱦᱩᱭᱩᱜ ᱠᱟᱱᱟ ᱵᱷᱚᱠᱛᱤ ᱵᱮᱫᱟᱱᱛᱚ ᱱᱮᱥᱱᱟᱞ ᱥᱠᱩᱞ, ᱟᱨ ᱴᱨᱟᱥᱴ ᱨᱮᱱᱟᱜ ᱧᱩᱛᱩᱢ ᱦᱩᱭᱩᱜ ᱠᱟᱱᱟ ᱤᱱᱰᱤᱭᱟᱱ ᱴᱨᱟᱭᱵᱮᱞ ᱴᱨᱟᱥᱴ᱾ ᱡᱟᱦᱟᱸ ᱵᱚᱱ ᱧᱮᱞᱮᱜᱼᱟ, ᱥᱚᱢᱯᱩᱨᱱᱚ ᱡᱟᱦᱟᱸ ᱜᱤᱫᱽᱨᱟᱹ ᱠᱚᱠᱚ ᱦᱮᱡ ᱟᱠᱟᱱᱟ ᱡᱚᱛᱚ, ᱱᱩᱠᱩ ᱠᱤᱱᱛᱩ ᱡᱚᱛᱚ ᱜᱮ ᱵᱤᱱᱟᱹ ᱯᱚᱭᱥᱟ ᱛᱮᱠᱚ ᱯᱟᱲᱦᱟᱜᱼᱟ᱾ ᱠᱳᱱᱳ ᱯᱚᱭᱥᱟ ᱵᱟᱹᱠᱤᱱ ᱦᱟᱛᱟᱣᱟ ᱜᱟᱨᱡᱮᱱ ᱴᱷᱮᱡ ᱠᱷᱚᱡ᱾ ᱢᱮᱱᱠᱷᱟᱱ ᱚᱠᱚᱭ ᱴᱷᱮᱡ ᱠᱷᱚᱡ ᱠᱤᱱ ᱧᱟᱢᱟ? ᱡᱟᱦᱟᱸ ᱫᱚ NGO ᱴᱷᱮᱡ ᱠᱷᱚᱡ, ᱡᱟᱦᱟᱸ ᱫᱚ ᱴᱨᱟᱥᱴ ᱴᱷᱮᱡ ᱠᱷᱚᱡ, ᱡᱟᱦᱟᱸ ᱫᱚ ᱢᱟᱹᱱ ᱞᱮᱠᱟᱛᱮ, ᱥᱚᱢᱢᱟᱱ ᱞᱮᱠᱟᱛᱮ᱾ ᱛᱟᱦᱚᱞᱮ ᱡᱟᱦᱟᱸ ᱡᱤᱞᱤᱧ ᱥᱮᱨᱮᱧ ᱵᱚᱱ ᱧᱮᱞ ᱞᱮᱜᱼᱟ, ᱩᱱᱤ ᱦᱚᱸᱛᱚ ᱜᱟᱨᱡᱮᱱ ᱴᱷᱮᱡ ᱠᱷᱚᱡ ᱫᱚ ᱵᱟᱭ ᱦᱟᱛᱟᱣ ᱟᱠᱟᱫᱼᱟ᱾ ᱚᱠᱟᱨᱮᱭ ᱧᱟᱢᱮᱜᱼᱟ? ᱴᱨᱟᱥᱴ ᱠᱚ ᱴᱷᱮᱡ ᱠᱷᱚᱡ ᱮ ᱧᱟᱢᱮᱜᱼᱟ, NGO ᱠᱚ ᱴᱷᱮᱡ ᱠᱷᱚᱡ ᱮ ᱧᱟᱢᱮᱜᱼᱟ᱾ ᱛᱟᱦᱚᱞᱮ ᱫᱤᱫᱤ, ᱟᱵᱮᱱ ᱪᱮᱫ ᱵᱮᱱ ᱞᱟᱹᱭᱟ? ᱡᱟᱦᱟᱸ ᱛᱤᱱᱟᱹᱜ ᱜᱮᱵᱮᱱ ᱧᱟᱢᱮᱜᱼᱟ, ᱟᱵᱮᱱ ᱠᱤ ᱯᱷᱨᱤ ᱛᱮᱵᱮᱱ ᱯᱟᱲᱦᱟᱣᱮᱫ ᱠᱚᱣᱟ? ᱦᱮᱸ, ᱱᱚᱰᱮ ᱫᱚ ᱯᱷᱨᱤ ᱛᱮᱜᱮᱞᱤᱧ ᱯᱟᱲᱦᱟᱣᱮᱫ ᱠᱚᱣᱟ᱾ ᱛᱚ ᱚᱱᱛᱮ ᱠᱷᱚᱡ ᱥᱟᱱᱢᱟᱱᱤᱠ ᱞᱮᱠᱟᱞᱤᱧ ᱧᱟᱢᱟ, ᱟᱨ ᱜᱟᱨᱡᱮᱱ ᱥᱮᱫ ᱠᱷᱚᱡ ᱫᱚ ᱵᱟᱞᱤᱧ ᱦᱟᱛᱟᱣ ᱵᱟᱲᱟ ᱟᱠᱟᱫᱟ ᱡᱮ ᱱᱚᱰᱮ ᱯᱟᱲᱦᱟᱣ ᱱᱤᱭᱮ ᱛᱮᱫᱚ, ᱯᱷᱨᱤ ᱠᱚᱞᱤᱧ ᱠᱚᱨᱟᱣᱮᱫ ᱠᱚᱣᱟ᱾ ᱟᱪᱪᱷᱟ, ᱛᱤᱱᱟᱹᱜ ᱠᱟᱛᱮ ᱯᱚᱭᱥᱟ ᱵᱮᱱ ᱧᱟᱢᱟ? ᱛᱤᱱᱟᱹᱜ ᱠᱟᱛᱮ ᱫᱚ, ᱢᱟᱱᱮ, ᱥᱟᱱᱢᱟᱱᱤᱠ ᱞᱮᱠᱟ 1500 ᱠᱚ ᱮᱢᱟᱞᱤᱧ ᱠᱟᱱ ᱛᱟᱦᱮᱱᱟ᱾ ᱟᱪᱪᱷᱟ, ᱦᱳᱭ, ᱡᱟᱭᱦᱳᱠ, 1500 ᱠᱟᱛᱮ ᱠᱚ ᱮᱢᱟ ᱠᱤᱱ ᱠᱟᱱ ᱛᱟᱦᱮᱱᱟ᱾ ᱟᱫᱚ ᱦᱚᱸᱜᱼᱚᱭ ᱡᱮ 1500 ᱴᱟᱠᱟ, ᱢᱤᱫᱴᱮᱱ ᱦᱚᱲ ᱡᱩᱫᱤ ᱫᱤᱱᱟᱹᱢ ᱢᱚᱡᱩᱨ ᱠᱟᱹᱢᱤ ᱪᱟᱞᱟᱜᱼᱟ ᱥᱮ ᱱᱚᱰᱮ ᱥᱟᱦᱟᱱ ᱫᱤᱯᱤᱞ ᱠᱟᱛᱮ ᱠᱚ ᱪᱟᱞᱟᱜᱼᱟ ᱦᱟᱴ ᱛᱮ, ᱢᱤᱫ ᱵᱚᱡᱷᱟ ᱥᱟᱦᱟᱱ ᱨᱮᱱᱟᱜ ᱫᱟᱢ ᱛᱤᱱᱟᱹᱜ? ᱛᱤᱱᱟᱹᱜ ᱜᱟᱱ ᱠᱚ ᱫᱟᱢᱟ? ᱦᱮᱸ, ᱫᱟᱢ ᱜᱮᱭᱟ, 250-300 ᱫᱟᱢᱚᱜ ᱜᱮᱭᱟ᱾ 250-300 ᱢᱤᱫ ᱵᱚᱡᱷᱟ ᱥᱟᱦᱟᱱ? ᱦᱮᱸ᱾ ᱛᱤᱱᱟᱹᱜ ᱥᱟᱺᱜᱤᱧ ᱫᱤᱯᱤᱞ ᱠᱟᱛᱮ ᱯᱮ ᱪᱟᱞᱟᱜᱼᱟ? ᱱᱚᱸᱰᱮ ᱠᱷᱚᱡ ᱫᱚ ᱥᱟᱺᱜᱤᱧ ᱜᱮᱛᱟᱞᱮᱭᱟ, ᱟᱲᱥᱟ ᱞᱮ ᱪᱟᱞᱟᱜᱼᱟ᱾ ᱛᱤᱱᱟᱹᱜ ᱠᱤᱞᱳᱢᱤᱴᱟᱨ? ᱦᱩᱭᱩᱜᱼᱟ 25, ᱤᱱᱠᱟᱹ ᱰᱷᱮᱨᱚᱜᱼᱟ ᱡᱟᱹᱱᱤᱡ᱾ 25 ᱠᱤᱞᱳᱢᱤᱴᱟᱨ ᱠᱷᱚᱡ ᱦᱚᱸ ᱮᱵᱟᱵ ᱟᱲᱥᱟ ᱠᱚ ᱪᱟᱞᱟᱜᱼᱟ ᱥᱟᱦᱟᱱ ᱫᱤᱯᱤᱞ ᱠᱷᱟᱹᱛᱤᱨ, 250 ᱴᱟᱠᱟ ᱜᱟᱱ ᱫᱟᱢ ᱢᱤᱫ ᱥᱟᱦᱟᱱ ᱵᱚᱡᱷᱟ᱾ ᱢᱟᱱᱮ ᱵᱚᱦᱚᱜ ᱨᱮᱱᱟᱜ ᱩᱫᱽᱜᱟᱹᱨ ᱡᱟᱸᱜᱟ ᱨᱮ ᱴᱷᱚᱯ ᱠᱟᱛᱮ ᱥᱟᱦᱟᱱ ᱠᱚ ᱫᱤᱯᱤᱞ ᱤᱫᱤᱭᱟ᱾ ᱢᱮᱱᱠᱷᱟᱱ ᱡᱟᱦᱟᱸ ᱥᱚᱢᱢᱟᱱᱤ ᱠᱚ ᱮᱢᱟ ᱠᱤᱱ ᱠᱟᱱᱟ 1500 ᱴᱟᱠᱟ, ᱡᱟᱦᱟᱸ ᱞᱮᱠᱟ ᱱᱚᱰᱮ ᱠᱤᱱ ᱠᱟᱹᱢᱤ ᱫᱟᱲᱮᱭᱟᱜ ᱠᱟᱱᱟ, ᱟᱹᱠᱤᱱ ᱡᱟᱦᱟᱸ ᱞᱮᱠᱟ ᱠᱤᱱ ᱥᱮᱬᱟ ᱟᱠᱟᱫ, ᱟᱨᱡᱟᱣ ᱟᱠᱟᱫ, ᱱᱚᱣᱟ ᱛᱮ ᱟᱹᱠᱤᱱ ᱠᱤᱱ ᱥᱮᱬᱟ ᱫᱟᱲᱮᱭᱟᱠᱚ ᱠᱟᱱᱟ᱾ ᱡᱟᱦᱟᱸ ᱛᱤᱱᱟᱹᱜ ᱜᱮ ᱯᱚᱭᱥᱟ ᱵᱤᱱ ᱧᱟᱢᱮᱫ, ᱡᱟᱦᱟᱸᱭ ᱴᱷᱮᱡ ᱠᱷᱚᱡ ᱜᱮ ᱵᱷᱟᱞᱮ ᱜᱮᱥᱮ ᱜᱤᱫᱽᱨᱟᱹ ᱴᱷᱮᱡ ᱵᱟᱵᱮᱱ ᱧᱟᱢᱮᱜᱼᱟ, ᱢᱮᱱᱠᱷᱟᱱ ᱩᱱᱠᱩ ᱴᱷᱮᱡ ᱵᱮᱱ ᱧᱟᱢᱮᱜᱼᱟ, ᱛᱟᱦᱚᱞᱮ ᱠᱤ ᱱᱚᱣᱟ ᱯᱷᱨᱤ ᱵᱮᱱ ᱢᱮᱱᱟ? ᱢᱤᱫ ᱞᱮᱠᱟ ᱛᱮᱫᱚ ᱜᱟᱨᱡᱮᱱ ᱞᱮᱠᱟ ᱛᱮ ᱯᱷᱨᱤ ᱜᱮᱛᱟ ᱠᱚᱣᱟ, ᱟᱨ ᱡᱟᱦᱟᱸ ᱚᱱᱛᱮ ᱠᱷᱚᱡ ᱠᱚ ᱮᱢᱟ ᱞᱮ ᱚᱱᱟ ᱞᱮᱠᱟ ᱛᱮᱫᱚ ᱞᱤᱧ ᱧᱟᱢᱮᱫ ᱜᱮᱭᱟ ᱡᱚᱛᱚ ᱴᱩᱠᱩ᱾ ᱴᱷᱤᱠ, ᱴᱷᱤᱠ, ᱴᱷᱤᱠ᱾ ᱟᱨ ᱜᱟᱨᱡᱮᱱ ᱠᱚᱫᱚ ᱵᱟᱝ ᱞᱟᱜᱟᱣ ᱠᱟᱱᱟ, ᱚᱱᱟ ᱞᱮᱠᱟ ᱛᱮᱫᱚ ᱦᱟᱸᱜ ᱯᱷᱨᱤ ᱜᱮ᱾ ᱦᱳᱭ, ᱮᱠᱫᱚᱢ ᱡᱤᱞᱤᱧ ᱥᱮᱨᱮᱧ ᱨᱮᱱᱟᱜ ᱥᱮᱢ ᱠᱚᱱᱰᱤᱥᱚᱱ, ᱯᱩᱨᱟᱹ ᱜᱮ ᱱᱚᱰᱮ ᱫᱚ ᱯᱷᱨᱤ ᱛᱮ ᱪᱟᱞᱟᱜ ᱠᱟᱱᱟ᱾ ᱢᱮᱱᱠᱷᱟᱱ ᱱᱚᱝᱠᱟ ᱯᱷᱨᱤ ᱥᱠᱩᱞ ᱨᱮ ᱯᱷᱨᱤ ᱚᱯᱷ ᱠᱚᱥᱴ ᱜᱤᱫᱽᱨᱟᱹ ᱠᱚ ᱯᱟᱲᱦᱟᱣ ᱫᱟᱲᱮᱭᱟᱜ ᱠᱟᱱᱟ, ᱱᱚᱣᱟ ᱥᱟᱱᱛᱟᱲ ᱥᱳᱥᱟᱭᱴᱤ ᱞᱟᱹᱜᱤᱫ ᱟᱹᱰᱤ ᱜᱟᱱ ᱜᱚᱨᱚᱵᱟᱱᱟᱜ ᱠᱟᱱᱟ, ᱨᱟᱹᱥᱠᱟᱹᱣᱟᱱᱟᱜ ᱠᱟᱱᱟ᱾ ᱢᱮᱱᱠᱷᱟᱱ ᱫᱮᱞᱟ ᱵᱚᱱ, ᱥᱟᱶᱛᱟ ᱥᱩᱥᱟᱹᱨᱤᱭᱟᱹ, ᱥᱟᱶᱛᱟ ᱫᱚᱨᱚᱫᱤᱭᱟᱹ, ᱫᱤᱥᱚᱢ ᱡᱟᱠ ᱨᱮᱱ ᱠᱷᱮᱨᱣᱟᱞ ᱵᱚᱭᱦᱟ ᱢᱤᱥᱤ ᱠᱚ, ᱫᱮᱞᱟ ᱱᱚᱝᱠᱟᱱ ᱯᱷᱨᱤ ᱥᱠᱩᱞ ᱨᱮ ᱡᱤᱞᱤᱧ ᱥᱮᱨᱮᱧ ᱡᱮᱢᱚᱱ ᱵᱚᱱ ᱦᱟᱨᱟ ᱵᱩᱨᱩᱭᱮᱫᱼᱟ ᱵᱚᱱ, ᱟᱵᱚ ᱜᱷᱟᱥ ᱞᱟᱛᱟᱨ ᱠᱷᱚᱱ, ᱫᱷᱩᱵᱤ ᱜᱷᱟᱥ ᱞᱟᱛᱟᱨ ᱠᱷᱚᱱ ᱱᱤᱛᱚᱜ ᱟᱵᱚ ᱥᱚᱨᱚᱜᱽ ᱥᱮᱨᱢᱟ ᱨᱮ ᱨᱟᱠᱟᱵ ᱥᱟᱱᱟᱭᱮᱫ ᱵᱚᱱᱟ, ᱚᱱᱠᱟ ᱜᱮ ᱪᱮᱫᱟᱜ ᱵᱟᱵᱚᱱ ᱨᱟᱠᱟᱵᱟ? ᱥᱟᱱᱟᱢ ᱡᱟᱭᱜᱟ ᱨᱮ ᱱᱚᱝᱠᱟ ᱨᱟᱠᱟᱵ ᱫᱚᱨᱠᱟᱨ ᱱᱚᱣᱟ ᱯᱷᱨᱤ ᱥᱠᱩᱞ ᱨᱮ᱾ ᱟᱨ ᱱᱚᱣᱟ ᱡᱟᱦᱟᱸ ᱥᱚᱢᱢᱟᱱᱤᱛ ᱠᱤᱱ ᱧᱟᱢᱮᱜᱼᱟ, ᱱᱚᱣᱟ ᱛᱮᱫᱚ ᱡᱟᱹᱱᱤᱡ ᱚᱲᱟᱜ ᱥᱚᱝᱥᱟᱨ ᱫᱚ ᱵᱟᱝ ᱪᱟᱞᱟᱜᱼᱟ᱾ ᱟᱵᱚ ᱵᱚᱱ ᱵᱩᱡᱽ ᱫᱟᱲᱮᱭᱟᱜ ᱠᱟᱱᱟ ᱱᱤᱛᱚᱜ ᱡᱟᱦᱟᱸ 2025 ᱨᱮᱱᱟᱜ ᱡᱟᱦᱟᱸ ᱟᱵᱚᱣᱟᱜ ᱟᱨᱛᱷᱤᱠ ᱥᱚᱢᱚᱥᱥᱟ᱾ ᱢᱮᱱᱠᱷᱟᱱ ᱟᱪᱪᱷᱟ, ᱱᱚᱰᱮ ᱫᱚᱞᱤᱧ ᱧᱮᱞᱮᱫ ᱠᱚᱣᱟ ᱡᱟᱦᱟᱸ ᱴᱨᱟᱥᱴ ᱵᱮᱱ ᱞᱟᱹᱭ ᱠᱮᱜᱼᱟ, ᱠᱤᱱᱛᱩ ᱱᱩᱠᱩ ᱱᱚᱰᱮ ᱫᱚ ᱚᱠᱚᱭ ᱰᱨᱮᱥ ᱵᱟᱠᱚ ᱦᱚᱨᱚᱜ ᱟᱠᱟᱫ, ᱰᱨᱮᱥ ᱠᱚ ᱵᱟᱠᱚ ᱮᱢ ᱟᱠᱟᱱᱟ? ᱰᱨᱮᱥ ᱫᱚ 2022 ᱨᱮᱠᱚ ᱮᱢ ᱞᱮᱱᱟ, ᱟᱫᱚ ᱩᱱᱟᱹᱜ ᱫᱤᱱ ᱨᱮᱱᱟᱜ ᱰᱨᱮᱥ ᱫᱚ ᱦᱟᱸᱜ ᱚᱲᱮᱡ ᱪᱟᱵᱟ ᱟᱠᱟᱱ ᱛᱟᱠᱚᱣᱟ, ᱟᱨ ᱫᱚ ᱵᱟᱝ ᱠᱚ ᱮᱢ ᱟᱠᱟᱱᱟ᱾ ᱟᱪᱪᱷᱟ, ᱟᱫᱚ ᱚᱱᱟ ᱯᱨᱚᱛᱤᱫᱤᱱ ᱜᱮ ᱠᱞᱟᱥ ᱫᱚ ᱦᱩᱭᱩᱜᱼᱟ? ᱦᱮᱸ, ᱯᱨᱚᱛᱤᱫᱤᱱ ᱜᱮ ᱠᱞᱟᱥ ᱫᱚ ᱦᱩᱭᱩᱜᱼᱟ᱾ ᱟᱪᱪᱷᱟ, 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 ᱢᱟᱥᱮ ᱟᱫᱚ ᱫᱤᱥᱚᱢ ᱦᱚᱲ ᱴᱷᱮᱱ ᱪᱮᱫ ᱞᱮᱠᱟᱱ ᱜᱚᱲᱚ ᱵᱮᱱ ᱠᱷᱚᱡᱚᱜᱼᱟ? ᱡᱮᱦᱮᱛᱩ ᱟᱵᱮᱱ ᱢᱟ ᱯᱷᱨᱤ ᱛᱮᱵᱮᱱ ᱯᱟᱲᱦᱟᱣᱮᱫ ᱠᱚᱣᱟ, ᱡᱤᱞᱤᱧ ᱥᱮᱨᱮᱧ ᱨᱮᱦᱚᱸ ᱥᱮᱢ ᱚᱱᱠᱟ ᱜᱮ ᱯᱷᱨᱤ ᱛᱮ ᱯᱟᱲᱦᱟᱣᱮᱫ ᱠᱚᱣᱟ, ᱢᱮᱱᱠᱷᱟᱱ ᱫᱤᱥᱚᱢ ᱦᱚᱲ ᱠᱚ ᱜᱚᱲᱚᱜ ᱠᱟᱱᱟ᱾ ᱥᱟᱶᱛᱟ ᱮᱵᱷᱮᱱᱟᱜ ᱢᱮᱱ ᱫᱚ ᱱᱚᱣᱟ ᱠᱟᱱᱟ, ᱡᱚᱛᱚ ᱦᱚᱲ ᱜᱮ ᱟᱵᱚ ᱵᱚᱱ ᱜᱚᱲᱚ ᱟᱠᱚ ᱢᱟ, ᱟᱠᱚᱣᱟᱜ ᱠᱷᱟᱴᱟᱣ ᱨᱮᱱᱟᱜ ᱥᱚᱢᱟᱱ ᱚᱨᱡᱚ ᱠᱚ ᱧᱟᱢ ᱢᱟ᱾ ᱡᱟᱦᱟᱸᱭ ᱜᱮ ᱡᱩᱫᱤ ᱢᱤᱫᱴᱮᱱ ᱢᱩᱱᱤᱥ ᱠᱟᱱᱟᱭ, ᱠᱟᱹᱢᱤᱱ ᱠᱟᱱᱟᱭ, ᱢᱤᱫ ᱦᱚᱲ ᱫᱚᱢ ᱮᱢᱟᱭᱟ 250 ᱴᱟᱠᱟ ᱟᱨ ᱢᱤᱫ ᱦᱚᱲ ᱫᱚᱢ ᱮᱢᱟᱭᱟ 500 ᱴᱟᱠᱟ, ᱥᱮᱢ ᱠᱟᱹᱢᱤ ᱞᱟᱹᱜᱤᱫ, ᱚᱱᱠᱟ ᱢᱟ ᱵᱟᱭ ᱦᱩᱭ ᱫᱟᱲᱮᱭᱟᱜᱼᱟ᱾ ᱡᱚᱛᱚ ᱦᱚᱲᱟᱜ ᱜᱮ ᱢᱟᱹᱱ ᱡᱟᱦᱟᱸ ᱨᱮᱱᱟᱜ ᱠᱟᱱᱟ, ᱚᱱᱟ ᱨᱮᱱᱟᱜ ᱠᱚ ᱧᱟᱢ ᱢᱟ᱾ ᱚᱱᱟ ᱠᱷᱟᱹᱛᱤᱨ ᱱᱚᱰᱮ ᱦᱚᱸ ᱜᱚᱲᱚ ᱫᱚᱨᱠᱟᱨ ᱠᱟᱱ ᱛᱟᱵᱚᱱᱟ᱾ ᱟᱪᱪᱷᱟ, ᱢᱟᱥᱮ ᱫᱤᱥᱚᱢ ᱦᱚᱲ ᱴᱷᱮᱱ ᱪᱮᱫ ᱞᱮᱠᱟᱱ ᱜᱚᱲᱚ ᱵᱮᱱ ᱠᱷᱚᱡᱚᱜᱼᱟ? ᱪᱮᱫ ᱞᱮᱠᱟ ᱜᱚᱲᱚ ᱯᱮ ᱧᱟᱢ ᱞᱮᱠᱷᱟᱱ ᱟᱵᱮᱱ ᱨᱟᱹᱥᱠᱟᱹ ᱵᱮᱱ ᱵᱩᱡᱟ? ᱜᱚᱲᱚ ᱫᱚ ᱱᱚᱜᱼᱚᱭ ᱱᱚᱣᱟ ᱴᱷᱮᱱ ᱫᱚ ᱥᱛᱷᱟᱭᱤ ᱥᱠᱩᱞ ᱛᱚ ᱵᱟᱝ ᱠᱟᱱᱟ, ᱟᱫᱚ ᱥᱮᱭ ᱱᱚᱣᱟ ᱫᱚ ᱦᱟᱸᱜ ᱚᱱᱟ ᱞᱩᱛᱷᱟᱹᱨ ᱨᱮᱱᱟᱜ ᱥᱠᱩᱞ ᱠᱟᱱᱟ, ᱟᱫᱚ ᱥᱠᱩᱞ ᱠᱚᱫᱚ ᱦᱟᱸᱜ ᱟᱹᱞᱤᱧᱟᱜ ᱫᱚ ᱵᱟᱹᱱᱩᱜ ᱜᱮᱭᱟ᱾ ᱢᱟᱱᱮ ᱟᱵᱮᱱ ᱵᱮᱱ ᱢᱮᱱᱮᱫᱼᱟ ᱡᱟᱛᱮ ᱥᱛᱷᱟᱭᱤ ᱢᱤᱫᱴᱮᱱ ᱯᱟᱨᱢᱟᱱᱮᱱᱴ ᱢᱤᱫᱴᱮᱱ ᱥᱠᱩᱞ ᱵᱮᱱᱟᱣ ᱫᱟᱲᱮᱭᱟᱜ ᱢᱟ ᱤᱛᱩᱱ ᱟᱥᱲᱟ, ᱵᱟᱝ ᱥᱮ? ᱦᱮᱸ, ᱟᱹᱞᱤᱧ ᱫᱚ ᱱᱚᱣᱟ ᱧᱩᱛᱩᱢ ᱛᱮ ᱡᱩᱫᱤ ᱥᱠᱩᱞ ᱞᱤᱧ ᱧᱟᱢ ᱫᱟᱲᱮᱭᱟᱜ ᱞᱮᱠᱷᱟᱱ ᱟᱨ ᱵᱷᱟᱹᱞᱤ ᱠᱚᱜ ᱛᱟᱹᱞᱤᱧ ᱠᱮᱭᱟ, ᱡᱮᱦᱮᱛᱩ ᱩᱱᱟᱹᱜ ᱜᱟᱱ ᱜᱤᱫᱽᱨᱟᱹ᱾ ᱟᱨ ᱛᱟᱨᱯᱚᱨᱮ ᱱᱚᱣᱟ ᱫᱚ ᱯᱷᱟᱸᱠᱟ ᱢᱮᱱᱟᱜ ᱛᱮ ᱱᱚᱰᱮ ᱞᱤᱧ ᱠᱚᱨᱟᱣᱮᱫ ᱠᱚᱣᱟ, ᱛᱟᱨᱯᱚᱨᱮ ᱞᱟᱦᱟ ᱫᱚ ᱱᱚᱰᱮ ᱫᱚ ᱵᱟᱹᱞᱤᱧ ᱠᱚᱨᱟᱣᱮᱫ ᱠᱚ ᱛᱟᱦᱮᱱᱟ᱾ ᱟᱨ ᱡᱩᱫᱤ ᱚᱱᱠᱟ ᱫᱤᱥᱚᱢ ᱦᱚᱲ ᱴᱷᱮᱱ ᱠᱷᱚᱱ ᱡᱩᱫᱤ ᱥᱚᱦᱚᱡᱳᱜᱤᱛᱟ ᱞᱤᱧ ᱧᱟᱢᱟ, ᱥᱠᱩᱞ ᱵᱮᱱᱟᱣ ᱞᱮᱱᱠᱷᱟᱱ ᱟᱨᱚ ᱵᱷᱟᱹᱞᱤᱜ ᱛᱟᱹᱞᱤᱧᱟ, ᱡᱮᱦᱮᱛᱩ ᱜᱤᱫᱽᱨᱟᱹ ᱢᱮᱱᱟᱜ ᱟᱠᱟᱫ ᱠᱚᱣᱟ ᱚᱱᱮᱠ ᱜᱩᱞᱟᱹ ᱜᱮ᱾ ᱟᱪᱪᱷᱟ, ᱱᱚᱰᱮ ᱠᱤ ᱡᱟᱦᱟᱸᱭ ᱩᱱᱠᱩ ᱴᱨᱟᱥᱴ ᱵᱮᱱ ᱢᱮᱱ ᱠᱮᱫ, ᱱᱤᱛᱚᱜ ᱦᱚᱸ ᱜᱚᱲᱚ ᱢᱮᱱᱟᱜ ᱠᱚᱜᱮᱭᱟ ᱥᱮ ᱱᱤᱛᱚᱜ ᱠᱚ ᱪᱷᱩᱰᱟᱹᱨ ᱟᱠᱟᱫ ᱵᱮᱱᱟ? ᱵᱟᱝ, ᱱᱤᱛᱚᱜ ᱦᱚᱸ ᱜᱚᱲᱚ ᱫᱚ ᱢᱮᱱᱟᱜ ᱠᱚᱜᱮᱭᱟ᱾ ᱟᱫᱚ ᱡᱚᱢᱟᱜ ᱧᱩᱣᱟᱜ ᱠᱚᱦᱚᱸ ᱠᱚ ᱮᱢᱚᱜᱼᱟ ᱥᱮ ᱡᱚᱢᱟᱜ ᱧᱩᱣᱟᱜ ᱫᱚ ᱵᱟᱠᱚ ᱮᱢᱚᱜᱼᱟ? ᱡᱚᱢᱟᱜ ᱧᱩᱣᱟᱜ ᱫᱚ ᱠᱳᱱᱳ ᱜᱮ ᱵᱟᱝ, ᱥᱩᱫᱷᱩ ᱦᱤᱡᱩᱜ ᱟᱠᱚ, ᱠᱳᱪᱤᱝ ᱞᱮᱠᱟᱞᱤᱧ ᱯᱟᱲᱦᱟᱣ ᱠᱮᱫ ᱠᱚᱜᱮ, ᱟᱨ ᱡᱚᱢᱟᱜ ᱠᱚᱫᱚ ᱠᱳᱱᱳ ᱵᱮᱵᱚᱥᱛᱷᱟ ᱫᱚ ᱵᱟᱹᱱᱩᱜ ᱠᱟᱫᱟ᱾ ᱢᱤᱰ ᱰᱮ ᱢᱤᱞ ᱦᱚᱸ ᱵᱟᱠᱚ ᱧᱟᱢᱟ ᱥᱮ ᱱᱚᱝᱠᱟ ᱴᱤᱯᱷᱤᱱ ᱞᱮᱠᱟᱛᱮ ᱡᱮ ᱠᱳᱱᱳ ᱦᱚᱸ ᱵᱟᱝ ᱠᱚ ᱧᱟᱢ ᱠᱟᱫᱟ᱾ ᱟᱸᱡᱚᱢᱮᱫ ᱵᱚᱱ ᱥᱟᱱᱟᱢ ᱫᱤᱥᱚᱢ ᱨᱮᱱ ᱠᱷᱮᱨᱣᱟᱞ ᱵᱚᱭᱦᱟ ᱢᱤᱥᱤ ᱠᱚ, ᱡᱟᱦᱟᱸ ᱫᱚ ᱱᱚᱣᱟ ᱚᱡᱚᱫᱤᱭᱟᱹ ᱵᱩᱨᱩ ᱪᱮᱛᱟᱱ ᱨᱮ ᱱᱚᱝᱠᱟᱱᱟᱜ ᱤᱛᱩᱱ ᱟᱥᱲᱟ ᱟᱭᱢᱟ ᱜᱟᱱ ᱪᱟᱞᱟᱜ ᱠᱟᱱᱟ, ᱟᱨ ᱱᱚᱣᱟ ᱫᱚ ᱯᱩᱨᱟᱹ ᱯᱷᱨᱤ ᱚᱯᱷ ᱠᱚᱥᱴ᱾ ᱱᱚᱰᱮ ᱫᱚ ᱱᱚᱣᱟ ᱠᱚᱢᱞᱟ ᱵᱟᱹᱭᱦᱟᱹᱲ ᱨᱮ ᱟᱹᱰᱤ ᱥᱟᱸᱜᱮ ᱥᱴᱩᱰᱮᱱᱴ ᱢᱮᱱᱟᱜ ᱠᱚᱣᱟ᱾ ᱢᱚᱴᱟᱢᱩᱴᱤ ᱛᱤᱱᱟᱹᱜ ᱜᱟᱱ ᱜᱤᱫᱽᱨᱟᱹ ᱢᱮᱱᱟᱜ ᱠᱚ ᱛᱟᱵᱮᱱᱟ? 50 ᱡᱚᱱ ᱢᱮᱱᱟᱜ ᱠᱚ ᱛᱟᱹᱞᱤᱧᱟ, 50 ᱡᱚᱱ ᱠᱷᱚᱱ ᱫᱚ ᱵᱟᱹᱲᱛᱤᱜ ᱟᱠᱚ᱾ ᱛᱚ ᱱᱤᱛᱚᱜ ᱫᱚ 50 ᱡᱚᱱ ᱞᱮᱠᱟ ᱛᱮᱜᱮ ᱦᱟᱸᱜ ᱡᱟᱦᱟᱸ ᱛᱤᱱ ᱠᱚᱨᱮ ᱵᱟᱹᱲᱛᱤᱜ ᱜᱮ ᱛᱟᱹᱞᱤᱧᱟ ᱠᱚ ᱜᱤᱫᱽᱨᱟᱹ ᱫᱚ᱾ ᱦᱮᱸ᱾ ᱛᱚ ᱧᱮᱞᱮᱜᱼᱟ ᱵᱚᱱ ᱱᱚᱰᱮ ᱟᱵᱚ ᱫᱤᱥᱚᱢ ᱡᱟᱠ ᱨᱮᱱ ᱦᱚᱲ ᱵᱚᱱ ᱜᱚᱲᱚᱜ ᱢᱟ ᱱᱚᱝᱠᱟᱱᱟᱜ ᱡᱟᱭᱜᱟ ᱨᱮ ᱡᱟᱦᱟᱸ ᱠᱚᱨᱮ ᱯᱷᱨᱤ ᱚᱯᱷ ᱠᱚᱥᱴ ᱥᱠᱩᱞ ᱠᱚ ᱯᱟᱲᱦᱟᱣᱮᱫ ᱠᱚᱣᱟ᱾ ᱟᱪᱪᱷᱟ, ᱟᱵᱮᱱᱟᱜ ᱠᱳᱱᱳ ᱚᱱᱠᱟᱱᱟᱜ ᱠᱚᱱᱴᱟᱠᱴ ᱱᱟᱢᱵᱟᱨ ᱠᱤᱝᱵᱟ ᱯᱷᱳᱱ ᱯᱮ ᱱᱟᱢᱵᱟᱨ ᱠᱚ ᱢᱮᱱᱟᱜᱼᱟ ᱡᱟᱦᱟᱸ ᱨᱮ ᱟᱵᱮᱱ ᱯᱚᱭᱥᱟ ᱠᱚ ᱮᱢᱟ ᱵᱮᱱᱟ? ᱯᱷᱳᱱ ᱯᱮ ᱱᱟᱢᱵᱟᱨ ᱫᱚ ᱦᱟᱸᱜ ᱢᱳᱵᱟᱭᱤᱞ ᱢᱮᱱᱟᱜ ᱫᱚ ᱢᱮᱱᱟᱜ ᱛᱟᱹᱞᱤᱧ ᱜᱮᱭᱟ᱾ ᱟᱫᱚ ᱢᱩᱠᱷᱚᱥᱛᱚ ᱵᱮᱱ ᱢᱮᱱᱟᱜ ᱠᱷᱟᱱ ᱠᱟᱹᱴᱤᱡ ᱵᱮᱱ ᱞᱟᱹᱭᱟ ᱯᱷᱳᱱ ᱯᱮ ᱱᱟᱢᱵᱟᱨ᱾ 9531747294᱾ 9531747294, ᱱᱚᱣᱟ ᱦᱩᱭᱩᱜ ᱠᱟᱱᱟ ᱟᱹᱠᱤᱱᱟᱜ ᱯᱷᱳᱱ ᱯᱮ ᱱᱟᱢᱵᱟᱨ᱾ ᱱᱚᱣᱟ ᱨᱮ ᱜᱚᱲᱚ ᱛᱟᱵᱚᱱ ᱯᱮ ᱟᱨ ᱱᱚᱣᱟ ᱜᱮ ᱠᱚᱱᱴᱟᱠᱴ ᱱᱟᱢᱵᱟᱨ᱾ ᱱᱚᱣᱟ ᱦᱚᱸ ᱟᱨ ᱩᱱᱤᱭᱟᱜ ᱦᱚᱸ ᱢᱮᱱᱟᱜ ᱛᱟᱭ ᱜᱮᱭᱟ᱾ ᱟᱪᱪᱷᱟ ᱫᱤᱫᱤ, ᱢᱟᱥᱮ ᱠᱚᱱᱴᱟᱠᱴ ᱱᱟᱢᱵᱟᱨ ᱠᱟᱹᱴᱤᱡ ᱮᱢ ᱞᱟᱹᱭᱟ? 9832579254᱾ ᱦᱳᱭ, ᱱᱚᱣᱟ ᱠᱚᱱᱴᱟᱠᱴ ᱱᱟᱢᱵᱟᱨ ᱵᱚᱱ ᱠᱚᱱᱴᱟᱠᱴ ᱠᱚᱢᱟ ᱟᱨ ᱵᱩᱨᱩ ᱪᱮᱛᱟᱱ ᱨᱮᱱᱟᱜ ᱱᱚᱝᱠᱟ ᱥᱮᱫᱟᱭ ᱞᱮᱠᱟ ᱡᱟᱛᱮ ᱠᱩᱞ ᱵᱟᱱᱟ ᱥᱮᱸᱫᱽᱨᱟ ᱠᱟᱛᱮᱫ, ᱥᱟᱦᱟᱱ ᱥᱟᱠᱟᱢ ᱫᱟᱹᱛᱟᱹᱱᱤ ᱟᱛᱮᱫ ᱡᱟᱦᱟᱸ ᱵᱚᱱ ᱟᱹᱥᱩᱞᱚᱜ ᱠᱟᱱ ᱛᱟᱦᱮᱸᱫ, ᱢᱮᱱᱠᱷᱟᱱ ᱱᱮᱛᱟᱨ ᱫᱚᱵᱚᱱ ᱰᱮᱵᱷᱞᱚᱯ ᱟᱠᱟᱱᱟ᱾ ᱡᱩᱜᱽ ᱥᱟᱶᱛᱮ ᱛᱟᱞ ᱢᱤᱞᱟᱹᱣ ᱦᱩᱭᱩᱜᱼᱟ᱾ ᱡᱩᱜᱽ ᱥᱟᱶᱛᱮ ᱛᱟᱞ ᱵᱟᱝ ᱢᱤᱞᱟᱹᱣ ᱞᱮᱱᱠᱷᱟᱱ ᱟᱵᱚᱣᱟᱜ ᱥᱟᱱᱛᱟᱲ ᱥᱟᱶᱛᱟ ᱥᱮᱫᱟᱭ ᱚᱱᱟ ᱵᱤᱨ ᱜᱟᱡᱟᱲ ᱨᱮᱜᱮ ᱛᱟᱦᱮᱱᱟ᱾ ᱚᱱᱟ ᱠᱷᱟᱹᱛᱤᱨ ᱫᱮ ᱫᱮᱞᱟ ᱱᱚᱣᱟ ᱚᱡᱚᱫᱤᱭᱟᱹ ᱵᱩᱨᱩ ᱪᱮᱛᱟᱱ ᱱᱚᱣᱟ ᱫᱷᱤᱨᱤ ᱪᱟᱹᱴᱟᱹᱱᱤ ᱫᱟᱱᱟᱝ ᱠᱚᱨᱮ ᱡᱟᱦᱟᱸ ᱥᱠᱩᱞ ᱠᱚ ᱢᱮᱱᱟᱜᱼᱟ, ᱱᱚᱣᱟ ᱠᱚᱨᱮ ᱦᱚᱸᱵᱚᱱ ᱜᱚᱲᱚᱜ ᱢᱟ ᱢᱮᱱᱛᱮ᱾ ᱟᱪᱪᱷᱟ, ᱵᱤᱴᱤ ᱛᱟᱠᱚ ᱱᱚᱛᱮ ᱠᱚᱭᱚᱜ ᱯᱮᱥᱮ ᱛᱷᱚᱲᱟ, ᱱᱟᱛᱮ ᱱᱟᱛᱮ ᱤᱧ ᱥᱮᱫ᱾ ᱤᱧ ᱡᱟᱦᱟᱸᱧ ᱢᱮᱱᱟ ᱚᱱᱟ ᱯᱮ ᱢᱮᱱᱟ, ᱴᱷᱤᱠ ᱜᱮᱭᱟ? ᱢᱮᱱ ᱯᱮ ᱚ, ᱚᱛ, ᱚᱜ, ᱚᱝ, ᱚᱞ᱾ ᱚᱱᱟ ᱛᱮᱵᱚᱱ ᱚᱞᱟ ᱵᱟᱹᱵᱩ, ᱡᱟᱱᱟᱢ ᱯᱟᱹᱨᱥᱤ ᱨᱚᱲ᱾ ᱚ, ᱚᱛ, ᱚᱜ, ᱚᱝ, ᱚᱞ᱾ ᱚᱱᱟ ᱛᱮᱵᱚᱱ ᱚᱞᱟ ᱵᱟᱹᱵᱩ, ᱡᱟᱱᱟᱢ ᱯᱟᱹᱨᱥᱤ ᱨᱚᱲ᱾ ᱟᱵᱚᱣᱟᱜ ᱫᱚ ᱥᱮᱨᱮᱧ ᱨᱮ, ᱠᱩᱫᱩᱢ ᱨᱮ, ᱠᱟᱹᱥᱱᱤ ᱨᱮ, ᱥᱟᱱᱟᱢᱟᱜ ᱱᱚᱝᱠᱟᱱᱟᱜ ᱟᱵᱚᱣᱟᱜ ᱚᱞᱚᱜ ᱯᱟᱲᱦᱟᱣ ᱢᱮᱱᱟᱜ ᱛᱟᱵᱚᱱᱟ᱾ ᱵᱮᱥ ᱵᱩᱡᱩᱜ ᱠᱟᱱᱟ ᱥᱮ ᱵᱟᱝ? ᱪᱮᱦᱨᱟ ᱵᱩᱡᱩᱜ ᱠᱟᱱᱟ ᱛᱚ? ᱦᱳᱭ, ᱫᱚᱢᱮ ᱠᱤᱱ ᱫᱟᱞ ᱯᱮᱭᱟ ᱟᱯᱮ? ᱵᱟᱹᱠᱤᱱ ᱫᱟᱫᱟᱞᱟ ᱥᱮ? ᱦᱳᱭ, ᱟᱵᱚᱣᱟᱜ ᱛᱮ ᱚᱞᱚᱜ ᱯᱮ, ᱯᱟᱲᱦᱟᱜ ᱯᱮ, ᱥᱮᱬᱟᱜ ᱯᱮ, ᱴᱷᱤᱠᱟ? ᱥᱟᱶᱛᱟ ᱮᱵᱷᱮᱱ ᱱᱚᱣᱟ ᱥᱟᱸᱫᱮᱥ ᱮ ᱫᱚᱦᱚ ᱠᱮᱜᱼᱟ ᱟᱨ ᱱᱚᱝᱠᱟᱱᱟᱜ ᱥᱠᱩᱞ ᱥᱟᱶᱛᱟ ᱮᱵᱷᱮᱱ ᱮ ᱵᱷᱤᱡᱤᱴᱟ ᱟᱨ ᱮ ᱦᱤᱡᱩᱜᱼᱟ᱾ ᱫᱤᱥᱚᱢ ᱡᱟᱠ ᱨᱮᱱ ᱦᱚᱲ ᱱᱚᱰᱮ ᱦᱚᱸ ᱠᱟᱹᱴᱤᱡ ᱢᱮᱫ ᱵᱚᱱ ᱛᱟᱠᱮᱨ ᱢᱟ ᱵᱟᱲᱮ, ᱥᱟᱶᱛᱟ ᱮᱵᱷᱮᱱ ᱟᱨᱫᱟᱥ ᱮ ᱫᱚᱦᱚᱭᱮᱜᱼᱟ᱾ ᱟᱨ ᱱᱩᱠᱤᱱ ᱵᱚᱸᱜᱟ ᱵᱟᱨᱟᱵᱟᱨᱤ ᱫᱤ ᱛᱟᱹᱠᱤᱱ ᱟᱭᱢᱟ ᱥᱟᱨᱦᱟᱣ ᱮ ᱪᱟᱞ ᱟᱹᱠᱤᱱᱟ᱾ ᱟᱨ ᱥᱟᱶᱛᱟ ᱮᱵᱷᱮᱱ ᱛᱤᱦᱤᱧ ᱫᱚ ᱦᱟᱸᱜ ᱚᱱᱠᱟ ᱵᱟᱭ ᱨᱮᱰᱤ ᱟᱠᱟᱱ ᱛᱮ ᱛᱟᱭᱚᱢ ᱫᱟᱨᱟᱢ ᱟᱨᱚᱭ ᱦᱤᱡᱩᱜᱼᱟ ᱟᱨ ᱱᱤᱦᱟᱹᱛᱤ ᱪᱮᱥᱴᱟᱭᱟ ᱟᱡ ᱞᱮᱠᱟ ᱡᱟᱦᱟᱸ ᱛᱤᱱᱟᱹᱜ ᱮ ᱜᱚᱲᱚ ᱫᱟᱲᱮᱭᱟᱜᱼᱟ᱾ ᱟᱨ ᱥᱟᱶᱛᱟ ᱮᱵᱷᱮᱱ ᱨᱮᱱ 70,000 ᱥᱟᱵᱥᱠᱨᱟᱭᱵᱟᱨ ᱡᱟᱦᱟᱸ ᱛᱤᱱᱟᱹᱜ ᱢᱮᱱᱟᱜ ᱵᱚᱱᱟ, ᱥᱟᱱᱟᱢ ᱦᱚᱲ ᱜᱮ ᱥᱟᱶᱛᱟ ᱮᱵᱷᱮᱱᱮ ᱴᱷᱟᱹᱣᱠᱟᱹ ᱵᱚᱱᱟ ᱡᱮ ᱡᱟᱹᱱᱤᱡ ᱟᱵᱚ ᱜᱚᱲᱚᱣᱟᱱ ᱦᱚᱲ ᱠᱟᱱᱟ ᱵᱚᱱ, ᱡᱟᱦᱟᱸ ᱛᱤᱱᱟᱹᱜ ᱠᱟᱛᱮ ᱜᱮ ᱰᱚᱱᱮᱴ ᱛᱟᱵᱚᱱ ᱯᱮ ᱵᱟᱲᱮ, ᱤᱱᱟᱹᱠᱷᱟᱱ ᱥᱟᱶᱛᱟ ᱮᱵᱷᱮᱱ ᱯᱟᱦᱴᱟ ᱥᱮᱱ ᱠᱷᱚᱱ ᱟᱵᱚ ᱦᱚᱸ ᱥᱟᱶᱛᱟ ᱞᱟᱹᱜᱤᱫ ᱠᱟᱹᱴᱤᱡ ᱵᱚᱱ ᱠᱟᱹᱢᱤ ᱠᱮᱜᱼᱟ ᱢᱮᱱᱛᱮ ᱥᱟᱶᱛᱟ ᱮᱵᱷᱮᱱ ᱨᱮᱱ ᱴᱤᱢ ᱢᱮᱢᱵᱟᱨ ᱠᱚ ᱥᱮ ᱥᱟᱶᱛᱟ ᱮᱵᱷᱮᱱ ᱨᱮᱱ ᱯᱚᱨᱤᱵᱟᱨ ᱠᱚᱵᱚᱱ ᱟᱹᱭᱠᱟᱹᱣ ᱫᱟᱲᱮᱭᱟᱜᱼᱟ᱾ ᱦᱳᱭ ᱢᱟ ᱫᱤᱫᱤ ᱛᱟᱹᱠᱤᱱ, ᱢᱟ ᱥᱟᱱᱟᱢ ᱜᱮ ᱟᱵᱮᱱ ᱡᱚᱦᱟᱨ ᱟᱨ ᱥᱟᱨᱦᱟᱣ᱾ ᱡᱚᱦᱟᱨ᱾ ᱡᱚᱦᱟᱨ᱾ ᱟᱨ ᱢᱮᱱᱠᱷᱟᱱ ᱱᱚᱣᱟ ᱡᱟᱦᱟᱸ ᱤᱛᱩᱱ ᱟᱥᱲᱟ ᱱᱚᱰᱮ ᱡᱟᱦᱟᱸ ᱢᱮᱱᱟᱜᱼᱟ, ᱡᱟᱦᱟᱸ ᱵᱚᱱ ᱧᱮᱞ ᱠᱮᱜᱼᱟ, ᱡᱟᱦᱟᱸ ᱜᱤᱫᱽᱨᱟᱹ ᱠᱚᱵᱚᱱ ᱢᱤᱫ ᱵᱟᱨ ᱠᱟᱛᱷᱟ ᱵᱚᱱ ᱛᱷᱩᱛᱤᱭᱮᱱᱟ, ᱢᱮᱱᱠᱷᱟᱱ ᱠᱚᱢᱞᱟ ᱵᱟᱹᱭᱦᱟᱹᱲ ᱟᱛᱳ ᱨᱮᱱ ᱜᱮ ᱡᱟᱦᱟᱸᱭ ᱱᱚᱣᱟ ᱟᱛᱳ ᱨᱮᱱ ᱜᱩᱱᱤ ᱜᱩᱨᱤᱵ ᱠᱚ ᱥᱮ ᱱᱚᱣᱟ ᱟᱛᱳ ᱨᱮᱱ ᱡᱟᱦᱟᱸᱭ ᱢᱟᱹᱱᱢᱤ ᱠᱚ ᱢᱮᱱᱟᱜ ᱠᱚᱣᱟ, ᱱᱩᱠᱩ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱛᱤᱨᱞᱟᱹ ᱠᱚ ᱥᱟᱞᱟᱜ ᱵᱚᱱ ᱨᱚᱯᱚᱲᱮᱱᱟ, ᱢᱮᱱᱠᱷᱟᱱ ᱚᱸᱰᱮ ᱟᱵᱚᱨᱮᱱ ᱵᱟᱵᱟ ᱛᱟᱠᱚ ᱥᱮ ᱟᱵᱚᱨᱮᱱ ᱵᱚᱭᱦᱟ ᱠᱚ ᱢᱮᱱᱟᱜ ᱠᱚᱣᱟ, ᱱᱩᱠᱩ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱛᱚ ᱜᱚᱢᱠᱮ, ᱢᱟ ᱱᱚᱣᱟ ᱥᱟᱶᱛᱟ ᱮᱵᱷᱮᱱ ᱠᱷᱚᱡ ᱟᱵᱮᱱ ᱵᱟᱱᱟ ᱦᱚᱲ ᱜᱮ ᱟᱛᱟᱝ ᱫᱟᱨᱟᱢ ᱟᱨ ᱥᱟᱹᱜᱩᱱ ᱡᱚᱦᱟᱨ᱾ ᱡᱚᱦᱟᱨ ᱜᱮ᱾ ᱦᱮᱸ, ᱟᱪᱪᱷᱟ, ᱢᱟᱥᱮ ᱯᱩᱭᱞᱩ ᱨᱮ ᱠᱟᱹᱴᱤᱡ ᱟᱵᱮᱱᱟᱜ ᱩᱯᱨᱩᱢ ᱵᱮᱱ ᱞᱟᱹᱭ ᱛᱟᱵᱮᱱᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱦᱟᱹᱨᱤᱨᱟᱢ ᱵᱮᱥᱨᱟ᱾ ᱟᱛᱳ ᱫᱚ ᱦᱟᱸᱜ? ᱱᱚᱰᱮ ᱠᱚᱢᱞᱟ ᱵᱚᱦᱟᱞ᱾ ᱢᱟᱥᱮ ᱜᱚᱢᱠᱮ, ᱟᱵᱮᱱᱟᱜ? ᱟᱹᱞᱤᱧᱟᱜ ᱧᱩᱛᱩᱢ ᱫᱚ ᱢᱤᱦᱤᱨ ᱦᱮᱢᱵᱨᱚᱢ, ᱟᱛᱳ ᱫᱚ ᱠᱚᱢᱞᱟ ᱵᱚᱦᱟᱞ᱾ ᱟᱪᱪᱷᱟ, ᱦᱳᱭ ᱜᱚᱢᱠᱮ, ᱟᱫᱚ ᱦᱚᱸᱜᱼᱚᱭ ᱡᱟᱦᱟᱸ ᱟᱯᱮ ᱠᱚᱢᱞᱟ ᱵᱚᱦᱟᱞ ᱟᱛᱳ ᱨᱮ ᱱᱚᱜᱼᱚ ᱱᱚᱝᱠᱟᱱᱟᱜ ᱤᱛᱩᱱ ᱟᱥᱲᱟ ᱪᱟᱞᱟᱜ ᱠᱟᱱ, ᱟᱹᱰᱤ ᱜᱟᱱ ᱜᱤᱫᱽᱨᱟᱹ ᱱᱚᱰᱮ ᱠᱚ ᱯᱟᱲᱦᱟᱜ ᱠᱟᱱᱟ, ᱱᱚᱣᱟ ᱤᱫᱤ ᱠᱟᱛᱮᱫ ᱟᱵᱮᱱ ᱪᱮᱫ ᱞᱮᱠᱟᱱ ᱠᱟᱛᱷᱟ ᱞᱟᱹᱭ ᱥᱟᱱᱟ ᱵᱮᱱᱟ? ᱱᱚᱣᱟ ᱡᱟᱦᱟᱸ ᱯᱮ ᱯᱟᱲᱦᱟᱣᱮᱫ ᱠᱚ, ᱱᱚᱣᱟ ᱤᱫᱤ ᱠᱟᱛᱮᱫ ᱛᱤᱱᱟᱹᱜ ᱜᱟᱱ ᱨᱟᱹᱥᱠᱟᱹ ᱵᱮᱱ ᱟᱹᱲᱛᱤᱭᱟ ᱥᱮ ᱫᱩᱠ ᱵᱮᱱ ᱟᱹᱲᱛᱤᱭᱟ, ᱪᱮᱫ ᱞᱮᱠᱟ ᱵᱮᱱ ᱵᱩᱡᱷᱟᱹᱣᱟ? ᱱᱚᱣᱟ ᱫᱚ ᱦᱳᱭ, ᱯᱟᱲᱦᱟᱜ ᱠᱟᱱ ᱜᱮᱭᱟ ᱠᱚ ᱜᱤᱫᱽᱨᱟᱹ᱾ ᱮᱢᱱᱤᱛᱮ ᱧᱮᱞᱚᱜ ᱠᱟᱱᱟ, ᱯᱨᱟᱭᱢᱟᱨᱤ ᱥᱠᱩᱞ ᱨᱮ ᱜᱤᱫᱽᱨᱟᱹ ᱠᱚ ᱥᱮᱱᱚᱜ ᱠᱟᱱ ᱜᱮᱭᱟ᱾ ᱟᱨ ᱚᱸᱰᱮ ᱫᱚ ᱵᱟᱨᱭᱟ ᱴᱤᱪᱟᱨ ᱦᱮᱱᱟᱜ ᱟᱠᱟᱫ ᱠᱤᱱᱟ᱾ ᱮᱨᱯᱚᱨ ᱵᱟᱨᱭᱟ ᱴᱤᱪᱟᱨ ᱫᱚ ᱮᱠᱴᱩ ᱦᱟᱢᱯᱟᱨ ᱫᱚ ᱦᱟᱢᱯᱟᱨᱚᱜ ᱠᱟᱱ ᱜᱮᱭᱟ᱾ ᱟᱨ ᱡᱟᱨ ᱡᱚᱱᱱᱮ ᱮᱠᱴᱩ ᱟᱨᱚ ᱥᱟᱯᱳᱨᱴ ᱠᱤᱱ ᱧᱟᱢ ᱞᱮᱠᱷᱟᱱ ᱩᱱᱠᱤᱱᱟᱜ ᱦᱚᱸ ᱟᱨᱚ ᱵᱷᱟᱹᱜᱤ ᱛᱟᱹᱠᱤᱱᱟ᱾ ᱱᱚᱣᱟ ᱦᱚᱛᱮᱡ ᱛᱮᱜᱮ ᱱᱚᱣᱟ ᱠᱚ ᱩᱫᱽᱫᱳᱜᱽ ᱫᱚ ᱢᱚᱴᱟᱢᱩᱴᱤ ᱟᱞᱮ ᱫᱚ ᱵᱷᱟᱹᱞᱤ ᱞᱮ ᱵᱩᱡᱽ ᱮᱫᱟ᱾ ᱦᱮᱸ, ᱜᱤᱫᱽᱨᱟᱹ ᱦᱚᱸᱠᱚ ᱥᱮᱪᱮᱫᱚᱜ ᱠᱟᱱᱟ, ᱵᱷᱟᱹᱞᱤ ᱜᱮᱠᱚ ᱥᱮᱪᱮᱫᱚᱜ ᱠᱟᱱᱟ᱾ ᱟᱪᱪᱷᱟ ᱜᱚᱢᱠᱮ, ᱢᱤᱫ ᱞᱮᱠᱟ ᱵᱟᱲᱟᱭᱮᱱᱟ ᱱᱚᱣᱟ ᱫᱚ ᱢᱤᱫᱴᱮᱱ ᱵᱩᱨᱩ ᱪᱮᱛᱟᱱ ᱨᱮ ᱥᱟᱯᱳᱨᱴᱮᱰ ᱢᱤᱫ ᱜᱤᱫᱽᱨᱟᱹ ᱠᱚ ᱞᱟᱹᱜᱤᱫ ᱢᱤᱫ ᱥᱠᱩᱞ ᱠᱟᱱᱟ ᱥᱮ ᱢᱤᱫ ᱠᱳᱪᱤᱝ ᱥᱮᱱᱴᱟᱨ ᱵᱚᱱ ᱞᱟᱹᱭ ᱫᱟᱲᱮᱭᱟᱜᱼᱟ, ᱡᱟᱦᱟᱸ ᱫᱚ ᱚᱞᱨᱮᱰᱤ ᱥᱠᱩᱞ ᱦᱚᱸ ᱢᱮᱱᱟᱜ ᱜᱮᱭᱟ, ᱡᱮᱢᱚᱱ ᱡᱤᱞᱤᱧ ᱥᱮᱱ ᱨᱮᱦᱚᱸ ᱢᱮᱱᱟᱜ ᱜᱮᱭᱟ, ᱛᱟᱦᱮᱸ ᱠᱟᱱᱟ, ᱟᱨ ᱠᱚᱢᱞᱟ ᱵᱚᱦᱟᱞ ᱨᱮᱦᱚᱸ ᱚᱱᱠᱟ ᱜᱮ᱾ ᱢᱮᱱᱠᱷᱟᱱ ᱥᱮᱛᱟᱜ ᱨᱮ ᱛᱟᱹᱣ ᱨᱮᱦᱚᱸ ᱠᱚ ᱯᱟᱲᱦᱟᱜ ᱠᱟᱱᱟ, ᱩᱱᱟᱹᱜ ᱩᱱᱟᱹᱜ ᱜᱤᱫᱽᱨᱟᱹ ᱨᱮᱱ ᱜᱟᱨᱡᱮᱱ ᱨᱮᱱ ᱜᱤᱫᱽᱨᱟᱹ ᱠᱚ ᱦᱤᱡᱩᱜ ᱠᱟᱱᱟ᱾ ᱱᱚᱣᱟ ᱢᱤᱫᱴᱮᱱ ᱥᱟᱯᱳᱨᱴᱮᱰ ᱟᱹᱰᱤ ᱢᱟᱨᱟᱝ ᱢᱤᱫᱴᱮᱱ ᱮᱰᱩᱠᱮᱥᱚᱱ ᱥᱤᱥᱴᱮᱢ ᱨᱮᱱᱟᱜ ᱢᱤᱫᱴᱮᱱ ᱵᱟᱵᱮᱨ ᱠᱟᱱᱟ᱾ ᱟᱪᱪᱷᱟ ᱜᱚᱢᱠᱮ, ᱟᱵᱮᱱ ᱪᱮᱫ ᱞᱮᱠᱟᱱ ᱠᱟᱛᱷᱟ ᱵᱮᱱ ᱫᱚᱦᱚᱭᱟ ᱱᱚᱣᱟ ᱠᱚᱢᱞᱟ ᱵᱚᱦᱟᱞ ᱨᱮᱱᱟᱜ ᱱᱚᱣᱟ ᱤᱛᱩᱱ ᱟᱥᱲᱟ ᱤᱫᱤ ᱠᱟᱛᱮᱫ ᱥᱮ ᱱᱚᱣᱟ ᱠᱳᱪᱤᱝ ᱥᱮᱱᱴᱟᱨ ᱤᱫᱤ ᱠᱟᱛᱮᱫ? ᱢᱚᱴᱟᱢᱩᱴᱤ ᱡᱮᱢᱚᱱ ᱥᱠᱩᱞ ᱯᱨᱟᱭᱢᱟᱨᱤ ᱢᱮᱱᱟᱜ ᱜᱮᱭᱟ, ᱯᱨᱟᱭᱢᱟᱨᱤ ᱨᱮ ᱛᱚ ᱮᱢᱱᱤ ᱛᱮ ᱵᱟᱲᱟᱭᱟᱵᱚᱱ ᱴᱷᱤᱠ ᱴᱷᱟᱠ ᱫᱚ ᱵᱟᱝ ᱦᱩᱭᱩᱜᱼᱟ, ᱦᱩᱭᱩᱜᱼᱟ, ᱵᱟᱝ ᱦᱩᱭᱩᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱛᱚ ᱚᱱᱟ ᱢᱚᱫᱽᱫᱷᱮ ᱨᱮ ᱡᱩᱫᱤ ᱠᱳᱪᱤᱝ ᱥᱮᱱᱴᱟᱨ ᱞᱮᱠᱟ ᱥᱮ ᱚᱱᱠᱟᱱᱟᱜ ᱠᱚ ᱵᱟᱝ ᱛᱟᱦᱮᱱᱟ, ᱛᱟᱦᱚᱞᱮ ᱯᱟᱲᱦᱟᱣ ᱟᱨ ᱵᱟᱝ ᱯᱟᱲᱦᱟᱣ ᱥᱚᱢᱟᱱ ᱜᱮ ᱦᱩᱭᱩᱜᱼᱟ᱾ ᱡᱮᱢᱚᱱ ᱠᱤᱪᱷᱩ ᱠᱤᱪᱷᱩ ᱜᱤᱫᱟᱹᱨ ᱠᱚ ᱞᱟᱹᱭ ᱮᱫᱟ, ᱡᱮᱢᱚᱱ ᱱᱚᱣᱟ ᱠᱚ ᱱᱚᱰᱮ ᱵᱟᱝ ᱠᱚ ᱦᱤᱡᱩᱜ ᱠᱟᱱ ᱛᱟᱦᱮᱸᱫ, ᱩᱱ ᱨᱮᱠᱚ ᱞᱟᱹᱭᱮᱫ ᱛᱟᱦᱮᱸᱫ ᱡᱮ 3, 4 ᱨᱮᱱ ᱜᱤᱫᱟᱹᱨ ᱚ ᱟ ᱡᱩᱫᱤᱢ ᱠᱩᱞᱤᱭᱮᱭᱟ, ᱚᱱᱟ ᱵᱟᱭ ᱞᱟᱹᱭ ᱫᱟᱲᱮᱭᱟᱜᱼᱟ᱾ ᱠᱟᱴᱟᱜ ᱠᱟᱱᱟ ᱥᱮ ᱠᱟᱴᱟᱜ ᱠᱟᱱᱟ ᱥᱮ ᱪᱮᱫ ᱠᱚ, ᱚᱱᱟ ᱯᱳᱥᱴᱟ ᱯᱳᱥᱴᱤ ᱠᱩᱞᱤ ᱞᱮᱠᱷᱟᱱ ᱵᱟᱭ ᱞᱟᱹᱭ ᱫᱟᱲᱮᱭᱟᱢᱟ᱾ ᱛᱚ ᱚᱱᱟ ᱞᱮᱠᱟᱛᱮ ᱪᱤᱱᱛᱟᱹ ᱵᱷᱟᱵᱽᱱᱟ ᱦᱩᱭᱱᱟ, ᱛᱟᱦᱚᱞᱮ ᱪᱮᱫ ᱪᱤᱠᱟᱹᱭ ᱦᱩᱭᱩᱜᱼᱟ? ᱛᱚ ᱚᱱᱠᱟ ᱵᱷᱟᱵᱽ ᱠᱟᱛᱮ ᱱᱚᱜᱼᱚ ᱱᱚᱝᱠᱟᱱᱟᱜ ᱥᱮᱱᱴᱟᱨ ᱠᱚ ᱵᱮᱨᱮᱫ ᱦᱩᱭᱱᱟ᱾ ᱮᱨᱯᱚᱨ ᱱᱤᱛᱚᱜ ᱫᱚ ᱯᱚᱭᱥᱟ ᱯᱟᱹᱛᱤ ᱫᱚ ᱱᱩᱠᱩ ᱚᱠᱟ ᱥᱮᱫ ᱠᱷᱚᱱ ᱠᱚ ᱢᱮᱱᱮᱡᱽᱢᱮᱱᱴ ᱮᱫᱟ, ᱚᱱᱟ ᱠᱚᱫᱚ ᱵᱟᱲᱟᱭ ᱫᱚ ᱵᱟᱹᱱᱩᱜᱼᱟ᱾ ᱛᱚ ᱡᱟᱭᱦᱳᱠ, ᱟᱨ ᱜᱟᱨᱡᱮᱱ ᱯᱟᱦᱴᱟ ᱠᱷᱚᱱ ᱫᱚ ᱱᱤᱛᱚᱜ ᱫᱚ ᱵᱟᱝ ᱠᱚ ᱦᱟᱛᱟᱣᱮᱫ ᱞᱮᱭᱟ᱾ ᱟᱨ ᱢᱤᱫ ᱵᱟᱨ ᱱᱚᱜᱼᱚ ᱱᱚᱝᱠᱟ ᱥᱮᱱᱴᱟᱨ ᱡᱩᱫᱤ ᱡᱟᱦᱟᱸᱭ ᱡᱩᱫᱤ ᱢᱚᱱᱮᱭᱟᱢ ᱡᱮ ᱯᱨᱟᱭᱵᱷᱮᱴ ᱞᱮᱠᱟ ᱯᱟᱲᱦᱟᱣ ᱦᱩᱭᱩᱜᱼᱟ, ᱚᱱᱠᱟ ᱵᱷᱟᱵᱽᱛᱮ ᱱᱩᱭ ᱞᱮ ᱯᱟᱲᱦᱟᱣ ᱦᱚᱪᱚᱭᱮᱭᱟ ᱟᱹᱭᱩᱵ ᱯᱷᱚᱨᱥᱟ, ᱟᱨᱚ ᱮᱠᱥᱴᱨᱟ ᱟᱨᱚ ᱞᱮ ᱯᱟᱲᱦᱟᱣ ᱦᱚᱪᱚᱭᱮᱭᱟ᱾ ᱟᱪᱪᱷᱟ᱾ ᱯᱟᱲᱦᱟᱣ ᱦᱚᱪᱚᱭᱟ, ᱚᱱᱟᱨᱮ ᱡᱟᱦᱟᱸ ᱛᱤᱱᱟᱹᱜ ᱦᱚᱸ ᱤᱪᱪᱷᱟᱹ ᱛᱮ ᱯᱚᱭᱥᱟ ᱞᱮ ᱮᱢᱟᱭᱟ᱾ ᱢᱟᱱ ᱥᱚᱨᱩᱯ᱾ ᱢᱟᱱ ᱥᱚᱱᱢᱟᱱ ᱞᱮ ᱮᱢᱟᱭᱟ᱾ ᱚᱱᱟ ᱫᱚ ᱟᱹᱭᱩᱵ ᱯᱚᱨᱥᱟ, ᱚᱱᱟ ᱢᱚᱴᱟᱢᱩᱴᱤ 3ᱴᱟ ᱠᱚᱨᱮ, ᱦᱮᱸ ᱵᱟᱝ? 3ᱴᱟ ᱠᱚᱨᱮ ᱠᱷᱚᱱ ᱚᱸᱰᱮ ᱞᱮ ᱮᱢᱟᱭᱟ᱾ ᱛᱚ ᱵᱩᱨᱩ ᱪᱮᱛᱟᱱ ᱨᱮ ᱡᱟᱦᱟᱸ ᱥᱤᱠᱷᱱᱟᱹᱛ ᱨᱮᱱᱟᱜ ᱵᱟᱹᱛᱤ ᱡᱟᱛᱮ ᱟᱨᱚ ᱰᱤᱜᱽ ᱰᱤᱜᱽ ᱫᱩᱨᱩᱝ ᱫᱩᱨᱩᱝ ᱡᱩᱞᱩᱜ ᱢᱟ, ᱚᱱᱟ ᱞᱟᱹᱜᱤᱫ ᱟᱹᱰᱤ ᱜᱟᱱ ᱜᱮ ᱠᱳᱥᱤᱥ᱾ ᱥᱮᱫᱟᱭ ᱡᱟᱦᱟᱸ ᱞᱮᱠᱟ ᱛᱟᱦᱮᱸ ᱠᱟᱱᱟ ᱵᱩᱨᱩ ᱫᱤᱥᱚᱢ, ᱟᱹᱰᱤ ᱠᱚᱪᱟ ᱨᱮ, ᱟᱹᱰᱤ ᱫᱟᱱᱟᱝ ᱨᱮ, ᱱᱚᱣᱟ ᱵᱩᱨᱩ ᱞᱚᱫᱟᱢ ᱨᱮᱫᱚ ᱢᱚᱱᱮᱭᱮᱫ ᱛᱟᱦᱮᱸ ᱠᱟᱱᱟ ᱵᱚᱱ ᱚᱞᱚᱜ ᱛᱮ, ᱯᱟᱲᱦᱟᱣ ᱛᱮ ᱟᱹᱰᱤ ᱜᱟᱱ ᱜᱮᱠᱚ ᱱᱤᱫᱷᱟᱹᱱ ᱜᱮᱭᱟ, ᱱᱟᱪᱟᱨ ᱜᱮᱭᱟ, ᱢᱮᱱᱠᱷᱟᱱ ᱱᱤᱛᱚᱜ 2025 ᱨᱮᱱᱟᱜ ᱥᱤᱡᱤᱱ ᱨᱮ ᱟᱹᱰᱤ ᱜᱟᱱ ᱜᱮ ᱰᱮᱵᱷᱞᱚᱯ ᱟᱠᱟᱱᱟ, ᱟᱹᱰᱤ ᱜᱟᱱ ᱜᱮ ᱰᱮᱵᱷᱞᱚᱯ ᱟᱠᱟᱱᱟ᱾ ᱢᱮᱱᱫᱚ ᱥᱠᱩᱞ, ᱯᱨᱟᱭᱢᱟᱨᱤ ᱥᱠᱩᱞ ᱢᱮᱱᱟᱜᱼᱟ, ᱮᱱᱛᱮ ᱨᱮᱦᱚᱸ ᱥᱟᱯᱳᱨᱴᱮᱰ ᱞᱮᱠᱟᱛᱮ ᱟᱨᱚ ᱥᱮᱛᱟᱜ ᱥᱮᱛᱟᱜ ᱠᱚ ᱯᱟᱲᱦᱟᱣ ᱠᱚᱣᱟ, ᱟᱨᱦᱚᱸ ᱧᱩᱦᱩᱢ ᱵᱮᱲᱟ ᱦᱚᱸ ᱡᱮ ᱵᱟᱝᱢᱟ ᱟᱨᱚ ᱢᱤᱫᱴᱮᱱ ᱵᱷᱟᱜᱮ ᱞᱮᱠᱟ ᱦᱩᱭᱩᱜ ᱢᱟ, ᱟᱨᱚ ᱱᱩᱭ ᱜᱚᱢᱠᱮᱭ ᱯᱟᱲᱦᱟᱣ ᱠᱚᱣᱟ᱾ ᱢᱟᱥᱮ ᱜᱚᱢᱠᱮ, ᱟᱵᱮᱱ ᱡᱟᱦᱟᱸ ᱞᱮᱠᱟ ᱵᱷᱟᱵᱮ ᱵᱮᱱ ᱯᱟᱲᱦᱟᱣᱮᱫ ᱠᱚᱣᱟ, ᱟᱵᱮᱱᱟᱜ ᱩᱭᱦᱟᱹᱨ ᱪᱮᱫ ᱞᱮᱠᱟ ᱱᱚᱣᱟ ᱤᱫᱤ ᱠᱟᱛᱮ ᱵᱮᱱ ᱞᱟᱹᱭᱟ? ᱟᱹᱞᱤᱧ ᱞᱤᱧ ᱯᱟᱲᱦᱟᱣᱮᱫ ᱠᱚᱣᱟ ᱱᱤᱭᱟᱹ ᱛᱮᱜᱮ, ᱱᱚᱜᱼᱚᱭ ᱡᱮ ᱥᱠᱩᱞ ᱴᱟᱭᱤᱢ ᱠᱚ ᱥᱠᱩᱞ ᱫᱟᱠᱚ, ᱛᱟᱨᱯᱚᱨᱮ ᱠᱚ ᱦᱤᱡᱩᱜ ᱠᱟᱱᱟ᱾ ᱮᱨᱯᱚᱨ ᱜᱤᱫᱽᱨᱟᱹ ᱚᱠᱚᱭ ᱪᱟᱞᱟᱜ ᱠᱟᱱᱟᱭ ᱪᱮᱬᱮ ᱴᱩᱴᱤ, ᱚᱠᱚᱭ ᱪᱟᱞᱟᱜ ᱠᱟᱱᱟᱭ ᱜᱩᱰᱩ ᱜᱚᱡ᱾ ᱟᱫᱚ ᱥᱮ ᱟᱹᱞᱤᱧ ᱫᱚ ᱠᱚᱨᱟᱣ ᱫᱟᱞᱤᱧ ᱢᱮᱱᱫᱚ ᱡᱟᱛᱮ ᱜᱤᱫᱽᱨᱟᱹ ᱟᱨᱚ ᱚᱞᱚᱜ ᱯᱟᱲᱦᱟᱜ ᱟᱞᱚ ᱚᱥᱩᱵᱤᱫᱷᱟ ᱛᱟᱠᱚ ᱢᱟ᱾ ᱦᱮᱸ, ᱱᱤᱭᱟᱹ ᱜᱮ ᱟᱹᱞᱤᱧ ᱦᱚᱸ ᱠᱳᱪᱤᱝ ᱥᱮᱱᱴᱟᱨ ᱢᱤᱫᱴᱮᱱ ᱞᱤᱧ ᱪᱟᱹᱞᱩᱭᱮᱫᱟ᱾ ᱜᱟᱨᱡᱮᱱ ᱴᱷᱮᱱ ᱠᱷᱚᱱᱟᱜ ᱫᱚ ᱥᱟᱢᱟᱱᱱᱚ ᱟᱹᱞᱤᱧ ᱦᱚᱸ ᱠᱤᱪᱷᱩ ᱠᱚ ᱮᱢᱟ ᱞᱤᱧᱟ ᱠᱚ, ᱚᱱᱟ ᱛᱮᱜᱮ ᱟᱹᱞᱤᱧ ᱫᱚᱠᱚ ᱜᱚᱲᱚᱭᱮᱫ ᱞᱤᱧᱟ᱾ ᱟᱨ ᱢᱚᱴᱟᱢᱩᱴᱤ ᱱᱤᱛ ᱟᱹᱞᱤᱧ ᱫᱚ ᱵᱷᱟᱞᱮ ᱞᱤᱧ ᱵᱩᱡᱽ ᱮᱫᱟ᱾ ᱦᱳᱭ, ᱟᱫᱚ ᱢᱟᱥᱮ ᱟᱹᱞᱤᱧ ᱦᱟᱸᱜ ᱡᱟᱦᱟᱸ ᱢᱮᱢᱮᱱ ᱥᱟᱱᱟᱭᱮᱫ ᱞᱤᱧᱟᱹ, ᱡᱤᱞᱤᱧ ᱥᱮᱨᱮᱧ ᱨᱮᱱᱟᱜ ᱡᱟᱦᱟᱸ ᱱᱤᱭᱩᱡᱽ ᱠᱚ, ᱱᱚᱣᱟ ᱠᱚᱵᱮᱱ ᱟᱸᱡᱚᱢ ᱟᱠᱟᱫᱼᱟ, ᱧᱮᱞ ᱟᱠᱟᱫᱼᱟ ᱵᱮᱱ? ᱦᱮᱸ, ᱱᱚᱣᱟ ᱫᱚ ᱟᱹᱞᱤᱧ ᱦᱚᱸ ᱚᱱᱟ ᱥᱳᱥᱟᱞ ᱢᱤᱰᱤᱭᱟ ᱨᱮᱜᱮ ᱞᱤᱧ ᱧᱮᱞ ᱟᱠᱟᱫᱟ᱾ ᱟᱨ ᱚᱱᱟ ᱡᱟᱭᱜᱟ ᱫᱚ ᱟᱹᱞᱤᱧ ᱦᱚᱸ ᱵᱟᱝᱞᱤᱧ ᱥᱮᱱ ᱟᱠᱟᱱᱟ ᱥᱮᱱ ᱫᱚ᱾ ᱛᱚ, ᱡᱟᱜᱮ ᱩᱱᱤ ᱦᱚᱸ ᱢᱟᱞᱚᱛᱤ ᱧᱩᱛᱩᱢᱟᱱ ᱢᱤᱫᱴᱤᱡ ᱫᱤᱫᱤ ᱪᱟᱞᱟᱣ ᱮᱫᱟᱭ, ᱢᱤᱫᱴᱤᱡ ᱱᱚᱝᱠᱟᱱᱟᱜ ᱥᱠᱩᱞᱮ ᱪᱟᱞᱟᱣ ᱮᱫᱟ ᱩᱱᱤ ᱦᱚᱸ᱾ ᱦᱳᱭ, ᱟᱫᱚ ᱱᱚᱰᱮ ᱡᱟᱦᱟᱸ ᱞᱮᱠᱟ ᱧᱮᱞᱚᱜ ᱠᱟᱱᱟ, NGO supported ᱞᱮᱠᱟᱛᱮ ᱱᱚᱣᱟ ᱠᱳᱪᱤᱝ ᱥᱮᱱᱴᱟᱨ ᱪᱟᱞᱟᱜ ᱠᱟᱱᱟ, ᱚᱸᱰᱮ ᱦᱚᱸ ᱠᱳᱪᱤᱝ ᱥᱮᱱᱴᱟᱨ ᱜᱮᱵᱚᱱ ᱢᱮᱱ ᱫᱟᱲᱮᱭᱟᱜᱼᱟ᱾ ᱟᱫᱚ ᱱᱚᱣᱟ ᱫᱚ NGO ᱠᱚᱣᱟᱜ ᱡᱩᱫᱤ ᱜᱚᱲᱚ ᱜᱚᱯᱚᱲᱚ ᱵᱟᱝ ᱛᱟᱦᱮᱸ ᱠᱚᱜᱼᱟ, ᱛᱟᱦᱚᱞᱮ ᱛᱤᱱᱟᱹᱜ ᱜᱟᱱ ᱴᱟᱯ ᱠᱚᱜᱼᱟ ᱥᱮ ᱵᱟᱝ ᱴᱟᱯ ᱠᱚᱜᱼᱟ? ᱡᱩᱫᱤ NGO ᱵᱟᱠᱚ ᱜᱚᱲᱚ ᱠᱚᱜᱼᱟ, ᱱᱚᱜᱼᱚᱭ ᱡᱮ ᱱᱩᱠᱤᱱ ᱠᱤᱱ ᱫᱩᱲᱩᱵ ᱫᱟᱲᱮᱭᱟᱠᱚ ᱠᱟᱱᱟ NGO ᱠᱷᱟᱹᱛᱤᱨ, ᱢᱮᱱᱠᱷᱟᱱ ᱱᱚᱣᱟ ᱡᱩᱫᱤ ᱵᱟᱠᱚ ᱛᱟᱦᱮᱸ ᱠᱚᱜᱼᱟ NGO supported, ᱱᱚᱣᱟ ᱴᱟᱯ ᱠᱚᱜᱼᱟ ᱥᱮ ᱵᱟᱝ? ᱴᱟᱯ ᱫᱚ ᱱᱤᱛᱚᱜ ᱛᱚ ᱡᱚᱛᱚ ᱦᱚᱲ ᱜᱮ ᱢᱟᱱᱮ ᱞᱟᱡ ᱢᱚᱪᱟ ᱫᱚ ᱦᱮᱱᱟᱜ ᱟᱠᱟᱫ ᱜᱮᱭᱟ, ᱟᱨ ᱠᱤᱪᱷᱩ ᱵᱟᱝ ᱧᱟᱢ ᱞᱮᱱᱠᱷᱟᱱ ᱫᱚ ᱪᱤᱠᱟᱹ ᱛᱮᱵᱮᱱ ᱫᱟᱲᱮᱭᱟᱜᱼᱟ? ᱱᱤᱭᱟᱹ ᱦᱚᱲ ᱛᱚ ᱮᱢᱚᱱ ᱠᱳᱱᱳ ᱚᱲᱟᱜ ᱨᱮ ᱩᱱᱟᱹᱜ ᱜᱟᱱ ᱫᱷᱚᱱ ᱫᱚᱣᱞᱚᱛ ᱦᱮᱱᱟᱜᱼᱟ, ᱚᱱᱟ ᱠᱚ ᱟᱛᱮᱫ ᱪᱟᱞᱟᱜᱼᱟ, ᱚᱱᱠᱟ ᱛᱚ ᱵᱟᱝ᱾ ᱠᱤᱪᱷᱩ ᱠᱤᱪᱷᱩ ᱥᱟᱯᱳᱨᱴ ᱧᱟᱢ ᱞᱮᱱᱠᱷᱟᱱ ᱢᱚᱴᱟᱢᱩᱴᱤ ᱚᱱᱮᱠᱴᱟ ᱴᱷᱤᱠ ᱵᱩᱡᱩᱜᱼᱟ᱾ ᱥᱩᱱᱩᱢ ᱥᱟᱵᱚᱱ ᱞᱮᱠᱟ ᱨᱮᱦᱚᱸ ᱡᱩᱫᱤ ᱠᱤᱪᱷᱩ ᱦᱳᱭ, ᱟᱫᱚ ᱚᱱᱟᱜᱮ ᱜᱚᱢᱠᱮ, ᱱᱚᱜᱼᱚᱭ ᱡᱮ NGO ᱠᱚ ᱜᱚᱲᱚᱜ ᱠᱟᱱ ᱫᱚ, NGO ᱠᱚ ᱜᱚᱲᱚᱜ ᱠᱟᱱ ᱫᱚ ᱜᱚᱢᱠᱮ, ᱟᱫᱚ ᱱᱚᱣᱟ ᱤᱫᱤ ᱠᱟᱛᱮᱫ ᱟᱯᱮ ᱠᱷᱩᱥᱤ ᱯᱮ ᱵᱩᱡᱽ ᱮᱫᱟ ᱥᱮ ᱪᱮᱫ ᱞᱮᱠᱟ ᱯᱮ ᱵᱩᱡᱽ ᱮᱫᱟ? ᱱᱚᱜᱼᱚᱭ ᱡᱟᱦᱟᱸ ᱠᱚ ᱜᱚᱲᱚ ᱟᱯᱮ ᱠᱟᱱ ᱟᱛᱳ ᱨᱮ ᱡᱟᱦᱟᱸ ᱛᱤᱱᱟᱹᱜ ᱦᱩᱰᱩᱡ ᱜᱮ, ᱱᱚᱣᱟ ᱛᱤᱱᱟᱹᱜ ᱜᱟᱱ ᱨᱟᱹᱥᱠᱟᱹ ᱯᱮ ᱟᱴᱠᱟᱨᱮᱜᱼᱟ ᱥᱮ ᱵᱟᱝ? ᱦᱮᱸ, ᱢᱚᱴᱟᱢᱩᱴᱤ ᱨᱟᱹᱥᱠᱟᱹ ᱫᱚ ᱨᱟᱹᱥᱠᱟᱹ ᱜᱮ, ᱠᱤᱪᱷᱩ ᱨᱮᱦᱚᱸ ᱠᱚ ᱜᱚᱲᱚ ᱟᱵᱚ ᱠᱟᱱᱟ᱾ ᱚᱱᱟ ᱞᱟᱹᱭᱛᱮ ᱡᱮ ᱢᱟᱥᱴᱟᱨ ᱠᱤᱪᱷᱩ ᱥᱩᱱᱩᱢ ᱥᱟᱵᱚᱱ ᱞᱮᱠᱟ ᱨᱮᱦᱚᱸ ᱦᱩᱭᱩᱜ ᱠᱟᱱ ᱛᱟᱠᱚᱣᱟ, ᱤᱱᱟᱹᱜᱮ, ᱵᱟᱠᱷᱟᱱ ᱩᱱᱠᱩᱣᱟᱜ ᱪᱮᱫ ᱦᱩᱭᱩᱜᱼᱟ? ᱚᱱᱟ 500, 600 ᱚᱨᱫᱷᱮᱠ ᱦᱚᱸᱠᱚ ᱧᱟᱢ ᱮᱫᱟ, 1000 ᱦᱚᱸᱠᱚ ᱧᱟᱢᱟ, ᱟᱫᱚ ᱢᱤᱫ ᱪᱟᱸᱫᱳ ᱨᱮᱱᱟᱜ ᱫᱚ ᱠᱳᱱᱳ ᱜᱮ ᱵᱟᱝ ᱠᱟᱱᱟ᱾ ᱱᱤᱛᱚᱜ ᱢᱟᱨᱠᱮᱴ ᱨᱮ ᱡᱮ ᱠᱳᱱᱳ ᱡᱤᱱᱤᱥ ᱨᱮᱱᱟᱜ ᱫᱚ ᱦᱟᱭ ᱯᱷᱟᱭ ᱨᱮᱴ, ᱛᱚ ᱪᱤᱠᱟᱹ ᱠᱟᱛᱮ ᱚᱱᱟ ᱠᱚᱫᱚ, ᱚᱱᱟ ᱠᱚᱜᱮ ᱢᱮᱱᱮᱡᱽ ᱢᱮᱱᱟᱜᱼᱟ? ᱚᱱᱟ ᱠᱚᱫᱚ ᱪᱮᱫ ᱦᱚᱸ ᱵᱟᱝ ᱢᱮᱱᱮᱡᱽ ᱢᱮᱱᱟᱜᱼᱟ᱾ ᱛᱚ ᱮᱢᱱᱤ ᱥᱩᱱᱩᱢ ᱥᱟᱵᱚᱱ ᱞᱮᱠᱟ, ᱟᱨ ᱚᱱᱟ ᱥᱟᱶᱛᱮ ᱟᱠᱚ ᱢᱚᱱᱮ ᱦᱚᱸ ᱨᱟᱹᱥᱠᱟᱹ ᱠᱚ ᱟᱹᱭᱠᱟᱹᱣᱟ, ᱮᱭ ᱞᱮᱠᱟ ᱛᱮᱜᱮ ᱚᱱᱟ ᱫᱚ, ᱵᱟᱠᱷᱟᱱ ᱫᱚ ᱚᱱᱟ ᱯᱚᱭᱥᱟ ᱠᱚᱫᱚ ᱪᱮᱫ ᱦᱚᱸ ᱵᱟᱝ ᱠᱟᱱᱟ ᱱᱤᱛᱚᱜ ᱡᱩᱜᱽ ᱨᱮ ᱤᱭᱟᱹ ᱨᱮᱫᱚ᱾ ᱢᱟᱱᱮ ᱵᱚᱱ ᱵᱩᱡᱽ ᱫᱟᱲᱮᱭᱟᱜ ᱠᱟᱱᱟ ᱥᱟᱱᱟᱢ ᱫᱤᱥᱚᱢ ᱦᱚᱲ ᱠᱚ ᱡᱮ ᱞᱟᱡ ᱟᱨ ᱦᱚᱲᱢᱚ ᱟᱢᱟᱜ ᱡᱩᱫᱤ ᱴᱷᱤᱠ ᱴᱷᱟᱠ ᱵᱟᱝ ᱛᱟᱦᱮᱱ ᱛᱟᱢᱟ, ᱟᱢ ᱜᱤᱫᱽᱨᱟᱹᱢ ᱯᱟᱲᱦᱟᱣ ᱠᱚᱣᱟ ᱪᱮᱠᱟᱛᱮ? ᱟᱢ ᱜᱮ ᱡᱩᱫᱤ ᱤᱱᱡᱳᱨ ᱜᱮᱭᱟᱢ, ᱟᱢᱮᱢ ᱞᱟᱹᱲᱦᱟᱹᱭᱟ ᱪᱮᱠᱟᱛᱮ? ᱚᱱᱟ ᱠᱷᱟᱹᱛᱤᱨ ᱡᱟᱦᱟᱸ NGO ᱟᱜ ᱡᱟᱦᱟᱸ ᱵᱷᱩᱢᱤᱠᱟ ᱠᱟᱱᱟ, ᱱᱚᱣᱟ ᱵᱩᱨᱩ ᱪᱮᱛᱟᱱ ᱨᱮ ᱟᱹᱰᱤ ᱜᱟᱱ ᱜᱮ ᱮᱱᱮᱢ ᱢᱮᱱᱟᱜᱼᱟ, ᱡᱟᱦᱟᱸ ᱠᱟᱨᱚᱱ ᱛᱮ ᱱᱤᱛᱚᱜ ᱱᱩᱠᱩ ᱠᱚ ᱯᱟᱲᱦᱟᱣ ᱫᱟᱲᱮᱭᱟᱠᱚ ᱠᱟᱱᱟ᱾ ᱵᱟᱠᱷᱟᱱ ᱮᱠᱷᱮᱱ ᱞᱟᱡ ᱛᱮ ᱚᱠᱚᱭ ᱜᱮ ᱵᱟᱝᱢᱟ ᱱᱟᱦᱮᱞ ᱮ ᱥᱤ ᱫᱟᱲᱮᱭᱟᱜᱼᱟ, ᱮᱠᱷᱮᱱ ᱞᱟᱡ ᱛᱮ ᱚᱠᱚᱭ ᱜᱮ ᱵᱟᱝᱢᱟ ᱦᱟᱥᱟᱭ ᱯᱟᱹᱴᱩᱵ ᱫᱟᱲᱮᱭᱟᱜᱼᱟ᱾ ᱚᱱᱟ ᱞᱟᱹᱜᱤᱫ ᱟᱡ ᱢᱟᱲᱟᱝ ᱡᱚᱢ ᱞᱟᱜᱟᱣ ᱮᱭᱟ᱾ ᱚᱱᱟ ᱠᱟᱨᱚᱱ ᱛᱮᱜᱮ ᱡᱟᱦᱟᱸ ᱛᱤᱱᱟᱹᱜ ᱦᱩᱰᱩᱡ ᱜᱮ ᱟᱠᱚ ᱥᱚᱢᱢᱟᱱ ᱥᱩᱨᱩ ᱠᱚ ᱧᱟᱢᱮᱫ ᱨᱮᱦᱚᱸ, ᱢᱮᱱᱠᱷᱟᱱ NGO ᱠᱚᱣᱟᱜ ᱯᱩᱨᱟᱹ ᱜᱚᱲᱚ ᱜᱚᱯᱚᱲᱚ ᱢᱮᱱᱟᱜᱼᱟ᱾ ᱟᱪᱪᱷᱟ, ᱱᱚᱜᱼᱚᱭ ᱡᱮ ᱡᱟᱦᱟᱸ ᱜᱚᱲᱚ ᱜᱚᱯᱚᱲᱚ ᱢᱮᱱᱟᱜᱼᱟ, ᱛᱟᱦᱚᱞᱮ ᱟᱵᱚ ᱪᱮᱫ ᱵᱚᱱ ᱢᱮᱱᱟ? ᱜᱟᱨᱡᱮᱱ ᱢᱟ ᱦᱚᱭᱛᱳ ᱵᱟᱯᱮ ᱮᱢᱟ ᱠᱚ ᱠᱟᱱᱟ, ᱴᱷᱤᱠ ᱜᱮᱭᱟ, ᱚᱱᱟ ᱫᱚ ᱯᱷᱨᱤ ᱜᱮᱭᱟ, ᱠᱤᱱᱛᱩ ᱱᱚᱜᱼᱚᱭ ᱡᱮ NGO ᱠᱚ ᱜᱚᱲᱚᱜ ᱠᱟᱱ, ᱱᱚᱣᱟ ᱪᱮᱫ ᱯᱮ ᱢᱮᱱᱟ? ᱱᱚᱣᱟ ᱫᱚ ᱯᱷᱨᱤ ᱛᱮ ᱥᱠᱩᱞ ᱪᱟᱞᱟᱜ ᱠᱟᱱᱟ? ᱱᱚᱣᱟ ᱫᱚ ᱯᱷᱨᱤ ᱛᱮᱫᱚ ᱵᱟᱝ, ᱢᱮᱱᱠᱷᱟᱱ ᱢᱤᱫ ᱦᱤᱥᱟᱹᱵ ᱛᱮᱫᱚ ᱧᱮᱞ ᱜᱟᱱᱚᱜ ᱠᱟᱱᱟ, ᱜᱟᱨᱡᱮᱱ ᱫᱚ ᱵᱟᱝ ᱞᱟᱜᱟᱣᱮᱫ ᱠᱚᱣᱟ, ᱢᱮᱱᱠᱷᱟᱱ NGO ᱫᱚ ᱮᱢᱚᱜ ᱠᱟᱱᱟᱭ᱾ ᱩᱱᱟᱹᱜ ᱜᱟᱱ ᱫᱚ ᱮᱢᱚᱱ ᱠᱤᱪᱷᱩ ᱫᱚ ᱵᱟᱭ ᱮᱢᱚᱜ ᱠᱟᱱᱟ ᱡᱮ ᱚᱱᱟᱛᱮ ᱥᱚᱝᱥᱟᱨ ᱪᱟᱞᱟᱜ ᱠᱟᱱᱟ, ᱚᱱᱟ ᱫᱚ ᱥᱟᱱᱢᱟᱱᱤᱠ ᱜᱮ ᱮᱢᱚᱜ ᱠᱟᱱᱟ᱾ ᱟᱨ ᱱᱚᱣᱟ ᱫᱚ ᱢᱤᱫᱴᱤᱡ ᱥᱮᱵᱟᱢᱩᱞᱚᱠ ᱠᱟᱹᱢᱤ ᱦᱚᱸ ᱞᱮᱠᱟ ᱦᱚᱸ ᱦᱩᱭᱩᱜ ᱠᱟᱱᱟ᱾ ᱚᱱᱟᱛᱮ ᱱᱤᱝᱠᱟᱱ ᱦᱚᱲ ᱫᱚ, ᱱᱮ ᱦᱚᱲ ᱫᱚ ᱵᱷᱟᱞᱤ ᱵᱩᱡᱽ, ᱢᱟᱱᱮ, ᱢᱚᱱᱮ ᱦᱩᱭᱩᱜ ᱠᱟᱱᱟ ᱚᱱᱟ ᱠᱚᱫᱚ᱾ ᱢᱟᱱᱮ ᱢᱤᱫ ᱠᱟᱛᱷᱟ ᱨᱮ ᱱᱚᱣᱟ NGO ᱠᱚᱣᱟᱜ, ᱴᱨᱟᱥᱴ ᱠᱚᱣᱟᱜ ᱟᱹᱰᱤ ᱜᱟᱱ ᱜᱮ ᱮᱱᱮᱢ ᱢᱮᱱᱟᱜᱼᱟ, ᱫᱟᱱ ᱢᱮᱱᱟᱜᱼᱟ᱾ ᱦᱮᱸ, ᱢᱮᱱᱟᱜᱼᱟ᱾ ᱟᱪᱪᱷᱟ, ᱥᱩᱫᱷᱩ ᱱᱚᱣᱟ ᱥᱠᱩᱞ ᱥᱩᱢᱩᱝ ᱨᱮᱜᱮ ᱥᱮ ᱡᱟᱦᱟᱱᱟᱜ ᱟᱨᱚ ᱟᱹᱛᱩ ᱦᱚᱲ ᱠᱚ ᱡᱟᱦᱟᱱᱟᱜ ᱠᱚ ᱮᱴᱟᱜ ᱠᱤᱪᱷᱩ ᱦᱚᱸ ᱜᱚᱲᱚ ᱠᱚᱯᱮ ᱧᱟᱢᱟ? ᱱᱚᱣᱟ ᱵᱩᱨᱩ ᱪᱮᱛᱟᱱ ᱨᱮ ᱡᱟᱦᱟᱸ ᱛᱤᱱᱟᱹᱜ NGO ᱠᱚᱠᱚ ᱦᱤᱡᱩᱜᱼᱟ, ᱡᱟᱦᱟᱱᱟᱜ ᱠᱚ ᱜᱚᱲᱚ ᱜᱚᱯᱚᱲᱚ ᱠᱚᱯᱮ ᱧᱟᱢᱟ ᱥᱮ ᱵᱟᱝ? ᱦᱮᱸ᱾ ᱮᱴᱟᱜ ᱠᱤᱪᱷᱩ ᱵᱚᱞᱛᱮ ᱦᱚᱸᱜᱼᱚᱭ ᱥᱟᱵ ᱠᱟᱜ ᱵᱮᱱ ᱨᱟᱵᱟᱝ ᱫᱤᱱ ᱠᱟᱱᱛᱷᱟ ᱠᱚᱢᱵᱚᱞ, ᱠᱤᱝᱵᱟ ᱞᱩᱜᱽᱲᱤᱡ ᱞᱟᱯᱚ, ᱥᱮ ᱱᱚᱝᱠᱟᱱᱟᱜ ᱡᱟᱦᱟᱱᱟᱜ ᱟᱹᱛᱩ ᱠᱚᱨᱮ, ᱡᱟᱦᱟᱱᱟᱜ ᱠᱞᱟᱵᱽ ᱠᱚᱨᱮ ᱱᱚᱝᱠᱟᱱᱟᱜ ᱫᱟᱱ ᱫᱚᱠᱷᱤᱱᱟ ᱠᱚᱯᱮ ᱧᱟᱢᱟ ᱥᱮ ᱵᱟᱝ? ᱦᱮᱸ, ᱧᱟᱢᱚᱜ ᱜᱮᱭᱟ, ᱦᱤᱡᱩᱜ ᱜᱮᱭᱟ ᱠᱚ ᱚᱱᱠᱟ ᱦᱚᱸ᱾ ᱛᱚ ᱧᱮᱞᱮᱜᱼᱟ ᱵᱚᱱ, ᱱᱚᱣᱟ ᱫᱚ ᱴᱩᱨᱤᱥᱴ ᱮᱨᱤᱭᱟ ᱠᱟᱱᱟ ᱱᱚᱣᱟ ᱟᱡᱚᱫᱤᱭᱟᱹ ᱵᱩᱨᱩ ᱫᱚ᱾ ᱱᱚᱰᱮ NGO ᱠᱚ ᱟᱹᱰᱤ ᱡᱳᱨ ᱠᱚ ᱦᱤᱡᱩᱜ ᱜᱮᱭᱟ, ᱥᱮ ᱵᱤᱞᱟᱹᱛ ᱫᱤᱥᱚᱢ ᱨᱮᱱ ᱱᱚᱰᱮ ᱟᱹᱰᱤ ᱜᱟᱱ ᱦᱚᱲ ᱠᱚ ᱦᱤᱡᱩᱜᱼᱟ, ᱟᱹᱰᱤ ᱜᱟᱱ ᱢᱟᱹᱱᱢᱤ ᱠᱚ ᱦᱤᱡᱩᱜᱼᱟ, ᱱᱚᱝᱠᱟ ᱛᱮᱠᱚ ᱜᱚᱲᱚ ᱟᱠᱚᱣᱟ᱾ ᱟᱨ ᱡᱟᱦᱟᱸ ᱞᱮᱠᱟ ᱱᱚᱰᱮ ᱵᱚᱱ ᱧᱮᱞᱮᱜᱼᱟ, ᱡᱮᱞᱮᱧ ᱥᱮᱨᱮᱧ ᱨᱮ ᱡᱟᱦᱟᱸ ᱦᱚᱲ ᱠᱚ ᱢᱮᱱᱮᱫ ᱛᱟᱦᱮᱸ ᱠᱟᱱᱟ, ᱡᱟᱦᱟᱸ ᱠᱚ ᱢᱚᱱᱮᱭᱮᱫ ᱛᱟᱦᱮᱸ ᱠᱟᱱᱟ ᱡᱮ ᱚᱸᱰᱮ ᱜᱮ ᱯᱟᱞᱮᱱ ᱥᱠᱩᱞ ᱢᱮᱱᱟᱜᱼᱟ ᱥᱮ ᱪᱮᱫ ᱞᱮᱠᱟ, ᱢᱮᱱᱠᱷᱟᱱ ᱱᱚᱣᱟ ᱟᱡᱚᱫᱤᱭᱟᱹ ᱵᱩᱨᱩ ᱪᱮᱛᱟᱱ ᱨᱮᱫᱚ ᱟᱹᱰᱤ ᱜᱟᱱ ᱜᱮ ᱥᱠᱩᱞ ᱢᱮᱱᱟᱜᱼᱟ᱾ ᱟᱨ NGO ᱠᱚᱣᱟᱜ ᱚᱵᱚᱫᱟᱱ ᱢᱮᱱᱟᱜ ᱛᱮᱜᱮ ᱱᱚᱰᱮᱱᱟᱜ ᱥᱠᱩᱞ ᱪᱟᱹᱞᱩ ᱫᱟᱲᱮᱭᱟᱜ ᱠᱟᱱᱟ᱾ ᱡᱩᱫᱤ NGO ᱵᱟᱠᱚ ᱛᱟᱦᱮᱸ ᱠᱚᱜᱼᱟ, ᱛᱚᱱ ᱢᱚᱱ ᱫᱷᱚᱱ ᱛᱮᱫᱚ ᱡᱩᱫᱤᱭᱳ ᱢᱚᱱᱮᱨᱮ ᱛᱟᱦᱮᱱ ᱛᱟᱵᱚᱱᱟ, ᱢᱮᱱᱠᱷᱟᱱ ᱚᱱᱟ ᱠᱩᱠᱢᱩ ᱵᱟᱵᱚᱱ ᱯᱩᱨᱟᱹᱣ ᱫᱟᱲᱮᱭᱟᱜᱼᱟ᱾ ᱠᱩᱠᱢᱩ ᱠᱮᱫᱟᱢ ᱴᱷᱤᱠ ᱜᱮᱭᱟ, ᱤᱧ ᱪᱚᱴ ᱜᱟᱹᱰᱤ ᱨᱤᱧ ᱫᱮᱡᱚᱜᱼᱟ, ᱠᱩᱠᱢᱩ ᱠᱮᱫᱟᱢ ᱟᱢ ᱨᱮᱞ ᱜᱟᱹᱰᱤᱧ ᱪᱟᱹᱞᱩᱭᱟ, ᱢᱮᱱᱠᱷᱟᱱ ᱨᱮᱞ ᱜᱟᱹᱰᱤ ᱪᱟᱹᱞᱩ ᱨᱮ ᱞᱟᱹᱜᱤᱫ ᱟᱢᱟᱜ ᱡᱳᱜᱽᱜᱚᱛᱟ ᱛᱷᱟᱠᱟ ᱫᱚᱨᱠᱟᱨ ᱛᱚ᱾ ᱨᱮᱞ ᱜᱟᱹᱰᱤ ᱪᱟᱹᱞᱩ ᱞᱟᱹᱜᱤᱫ ᱟᱢᱟᱜ ᱡᱟᱦᱟᱸ ᱠᱳᱣᱟᱞᱤᱯᱷᱤᱠᱮᱥᱚᱱ, ᱟᱢᱟᱜ ᱡᱟᱦᱟᱸ ᱠᱳᱣᱟᱞᱤᱴᱤ, ᱚᱱᱟ ᱛᱷᱟᱠᱟ ᱫᱚᱨᱠᱟᱨ᱾ ᱠᱩᱠᱢᱩ ᱛᱟᱦᱮᱸ ᱞᱮᱠᱷᱟᱱ ᱵᱟᱝ ᱦᱩᱭᱩᱜᱼᱟ᱾ ᱚᱱᱟ ᱠᱷᱟᱹᱛᱤᱨ ᱜᱮ ᱠᱩᱠᱢᱩ ᱢᱮᱱᱟᱜ ᱛᱟᱠᱚᱣᱟ ᱥᱮᱪᱮᱫᱚᱜ ᱟᱞᱮ, ᱠᱩᱠᱢᱩ ᱢᱮᱱᱟᱜ ᱛᱟᱠᱚᱣᱟ ᱥᱮᱬᱟᱭᱟᱞᱮ, ᱢᱮᱱᱠᱷᱟᱱ ᱚᱱᱮ ᱡᱮ ᱟᱠᱚ ᱥᱟᱯᱳᱨᱴ ᱠᱚ ᱧᱟᱢᱮᱫ ᱫᱚ, ᱱᱚᱣᱟ ᱥᱟᱯᱳᱨᱴ ᱛᱮᱜᱮ ᱱᱚᱣᱟ ᱟᱡᱚᱫᱤᱭᱟᱹ ᱵᱩᱨᱩ ᱪᱮᱛᱟᱱ ᱨᱮ ᱟᱹᱰᱤᱜᱟᱱ ᱤᱛᱩᱱ ᱟᱥᱲᱟ ᱱᱚᱝᱠᱟ ᱪᱟᱞᱟᱜ ᱠᱟᱱᱟ᱾ ᱟᱨ ᱟᱹᱰᱤᱜᱟᱱ ᱫᱚ ᱥᱟᱯᱳᱨᱴ ᱟᱹᱣᱨᱤ ᱠᱚ ᱧᱟᱢᱟ, ᱢᱮᱱᱠᱷᱟᱱ ᱩᱱᱠᱩ ᱦᱚᱸᱵᱚᱱ ᱥᱟᱯᱳᱨᱴ ᱠᱚᱢᱟ᱾ ᱟᱨ ᱱᱚᱰᱮ ᱡᱟᱦᱟᱸ ᱞᱮᱠᱟ ᱠᱚᱢᱞᱟ ᱵᱟᱹᱭᱦᱟᱹᱲ ᱥᱮ ᱱᱚᱣᱟ ᱠᱚᱢᱞᱟ ᱵᱚᱦᱟᱞ ᱨᱮ ᱡᱟᱦᱟᱸ ᱤᱛᱩᱱ ᱟᱥᱲᱟ ᱵᱚᱱ ᱧᱮᱞ ᱠᱮᱜᱼᱟ, ᱡᱟᱦᱟᱸ ᱯᱷᱳᱱ ᱯᱮ ᱱᱟᱢᱵᱟᱨ ᱠᱚ ᱞᱟᱹᱭᱮᱱᱟ, ᱱᱚᱣᱟ ᱨᱮᱦᱚᱸ ᱵᱚᱱ ᱜᱚᱲᱚᱜ ᱢᱟ᱾ ᱟᱨ ᱱᱚᱣᱟ ᱡᱟᱦᱟᱸ ᱟᱛᱳ ᱨᱮᱱ ᱦᱚᱲ ᱠᱚ, ᱱᱩᱠᱩ ᱟᱹᱰᱤ ᱢᱚᱡᱽ, ᱟᱹᱰᱤ ᱱᱟᱯᱟᱭ ᱦᱮᱥᱮᱡ ᱥᱮᱠᱮᱡ ᱛᱮ ᱢᱮᱱᱟᱜ ᱠᱚᱣᱟ᱾ ᱵᱩᱨᱩ ᱪᱮᱛᱟᱱ ᱨᱮᱱ ᱦᱚᱲ ᱠᱚ, ᱡᱟᱛᱮ ᱵᱩᱨᱩ ᱞᱟᱛᱟᱨ ᱨᱮᱱ ᱡᱟᱦᱟᱸ ᱛᱤᱱᱟᱹᱜ ᱵᱟᱡᱟᱨ ᱥᱟᱦᱟᱨ ᱨᱮᱱ ᱱᱟᱜᱟᱨ ᱨᱮᱱ ᱢᱮᱱᱟᱜ ᱵᱚᱱᱟ, ᱥᱟᱱᱟᱢ ᱠᱚᱛᱮ ᱜᱮ ᱟᱵᱚ ᱥᱟᱱᱛᱟᱲ ᱥᱟᱶᱛᱟ ᱡᱩᱫᱤ ᱢᱟᱲᱟᱝ ᱥᱮᱫ ᱵᱚᱱ ᱤᱫᱤᱭᱟ, ᱞᱟᱯᱷᱟᱝ ᱥᱮᱫ ᱵᱚᱱ ᱤᱫᱤᱭᱟ, ᱛᱟᱦᱚᱞᱮ ᱥᱟᱱᱟᱢ ᱠᱚᱛᱮ ᱜᱮ ᱢᱤᱫᱚᱜ ᱞᱟᱜᱟᱜᱼᱟ᱾ ᱟᱨ ᱚᱨ ᱚᱯᱚᱨ ᱠᱟᱛᱮ ᱜᱮ ᱥᱟᱱᱟᱢ ᱦᱚᱲ ᱞᱟᱦᱟ ᱥᱮᱱ ᱢᱟᱲᱟᱝ ᱦᱩᱭᱩᱜ ᱛᱟᱵᱚᱱᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱠᱟᱱᱟ, ᱜᱩᱨᱩ ᱜᱚᱢᱠᱮ ᱡᱟᱦᱟᱸᱭ ᱢᱮᱱ ᱟᱠᱟᱫ, ᱚᱞ ᱜᱮ ᱵᱟᱨᱟᱦᱤ ᱠᱟᱱᱟ, ᱚᱞ ᱜᱮ ᱟᱵᱚᱭ ᱛᱚᱞ ᱫᱚᱦᱚ ᱵᱚᱱᱟ᱾ ᱚᱱᱟ ᱠᱷᱟᱹᱛᱤᱨ ᱟᱵᱚᱣᱟᱜ ᱡᱟᱱᱟᱢ ᱟᱲᱟᱝ ᱛᱮ ᱥᱮᱪᱮᱫᱚᱜ ᱟᱹᱰᱤ ᱜᱮ ᱞᱟᱹᱠᱛᱤᱭᱟ, ᱟᱨ ᱚᱞᱚᱜ ᱯᱟᱲᱦᱟᱣ ᱨᱮ ᱥᱟᱱᱟᱢ ᱦᱚᱲᱟᱜ ᱜᱚᱲᱚ ᱟᱹᱰᱤ ᱜᱮ ᱞᱟᱹᱠᱛᱤᱭᱟ᱾ ᱱᱚᱣᱟ ᱠᱷᱟᱹᱛᱤᱨ ᱱᱚᱣᱟ ᱡᱤᱞᱤᱧ ᱥᱮᱨᱮᱧ ᱟᱛᱳ ᱨᱮᱱᱟᱜ ᱡᱟᱦᱟᱸ ᱠᱷᱚᱵᱚᱨ ᱵᱚᱱ ᱧᱮᱞ ᱟᱠᱟᱫᱼᱟ, ᱠᱚᱢᱞᱟ ᱵᱚᱦᱟᱞ ᱨᱮᱦᱚᱸ ᱥᱮᱢ ᱥᱤᱪᱩᱭᱮᱥᱚᱱ, ᱥᱮᱢ ᱯᱚᱨᱤᱥᱛᱷᱤᱛᱤ ᱛᱮ ᱜᱤᱫᱽᱨᱟᱹ ᱠᱚ ᱯᱟᱲᱦᱟᱣᱮᱫ ᱠᱚᱣᱟ, ᱵᱚᱨᱪᱚᱝ ᱟᱨᱚ ᱱᱚᱰᱮ ᱫᱚ ᱱᱟᱪᱟᱨ ᱜᱮᱭᱟ, ᱠᱟᱨᱚᱱ ᱱᱚᱰᱮ ᱫᱚ ᱞᱩᱛᱷᱟᱨᱟᱜ ᱚᱲᱟᱜ ᱨᱮᱠᱚ ᱯᱟᱲᱦᱟᱣᱮᱫ ᱠᱚᱣᱟ, ᱠᱳᱱᱳ ᱥᱮᱯᱟᱨᱮᱴ ᱥᱠᱩᱞ ᱵᱟᱹᱱᱩᱜᱼᱟ, ᱟᱨ ᱚᱱᱠᱟ ᱞᱮᱠᱟᱛᱮ ᱡᱟᱦᱟᱸ ᱜᱚᱲᱚ ᱜᱚᱯᱚᱲᱚ ᱩᱱᱟᱹᱜ ᱜᱟᱱ ᱟᱹᱣᱨᱤ ᱰᱮᱵᱷᱞᱚᱯ ᱟᱠᱟᱱᱟ᱾ ᱚᱱᱟ ᱠᱷᱟᱹᱛᱤᱨ ᱟᱵᱚ ᱡᱟᱛᱮ ᱵᱚᱱ ᱜᱚᱲᱚ ᱫᱟᱲᱮᱭᱟᱜ ᱢᱟ, ᱱᱚᱣᱟ ᱜᱮ ᱥᱟᱶᱛᱟ ᱮᱵᱷᱮᱱ ᱟᱨᱫᱟᱥ ᱟᱨ ᱱᱮᱦᱚᱨ ᱫᱚᱦᱚ ᱠᱮᱜᱼᱟ᱾ ᱟᱨ ᱱᱩᱠᱤᱱ ᱡᱟᱦᱟᱸ ᱜᱚᱢᱠᱮ ᱫᱟᱢᱟᱱ ᱠᱟᱛᱷᱟ ᱠᱤᱱ ᱫᱚᱦᱚ ᱠᱮᱜᱼᱟ, ᱱᱩᱠᱤᱱ ᱦᱚᱸ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱪᱟᱞ ᱠᱟᱛᱮ ᱱᱚᱰᱮ ᱜᱮ ᱠᱮᱪᱮᱫᱮᱜᱼᱟ᱾ ᱜᱚᱢᱠᱮ ᱢᱟ ᱡᱚᱦᱟᱨ ᱜᱮ᱾ ᱦᱮᱸ, ᱡᱚᱦᱟᱨ ᱜᱮ᱾ ᱡᱚᱦᱟᱨ ᱜᱮ᱾